26ᱥᱮ ᱡᱟᱱᱩᱣᱟᱨᱤ 2025 ᱫᱚ 76ᱛᱚᱢᱚ ᱜᱚᱱᱚᱛᱚᱱᱛᱨᱚ ᱫᱤᱵᱚᱥ ᱥᱮ ᱨᱤᱯᱟᱵᱽᱞᱤᱠ ᱰᱮ ᱠᱟᱱᱟ᱾ ᱛᱚ ᱛᱤᱦᱤᱧ ᱱᱚᱣᱟ 76ᱛᱚᱢᱚ ᱜᱚᱱᱚᱛᱚᱱᱛᱨᱚ ᱫᱤᱵᱚᱥ ᱨᱮᱱᱟᱜ ᱚᱵᱚᱥᱚᱨ ᱨᱮ ᱠᱚᱭᱮᱠ ᱯᱮᱭᱟ ᱠᱟᱛᱷᱟ, ᱯᱮᱭᱟ ᱴᱚᱯᱤᱠᱥ ᱪᱮᱛᱟᱱ ᱛᱮ ᱟᱹᱰᱤ ᱥᱚᱝᱠᱷᱤᱯᱛᱚ ᱥᱚᱢᱚᱭ ᱨᱮ ᱟᱞᱳᱪᱚᱱᱟᱧ ᱫᱚᱦᱚᱭᱟ, ᱡᱮᱦᱮᱛᱩ ᱥᱚᱢᱚᱭ ᱦᱚᱸ ᱟᱹᱰᱤ ᱠᱚᱢ ᱜᱮᱭᱟ᱾ ᱛᱚ ᱱᱚᱣᱟ ᱯᱮᱭᱟ ᱴᱚᱯᱤᱠᱥ ᱫᱚ ᱦᱩᱭᱩᱜ ᱠᱟᱱᱟ, 26ᱥᱮ ᱡᱟᱱᱩᱣᱟᱨᱤ 1950 ᱨᱮ 26ᱥᱮ ᱡᱟᱱᱩᱣᱟᱨᱤ ᱨᱮ ᱡᱟᱦᱟᱸ ᱦᱤᱞᱳᱜ ᱱᱚᱣᱟ ᱥᱚᱝᱵᱤᱫᱷᱟᱱ ᱞᱟᱹᱜᱩ ᱞᱮᱱ, ᱱᱚᱣᱟ ᱨᱮᱱᱟᱜ ᱢᱚᱦᱚᱛᱛᱚ ᱪᱮᱫ ᱠᱟᱱᱟ, ᱚᱱᱟ ᱥᱟᱶ ᱥᱟᱶᱛᱮ 15 ᱟᱜᱚᱥᱴ ᱥᱚᱸᱜᱮ ᱱᱚᱣᱟ ᱨᱮᱱᱟᱜ ᱪᱮᱫ ᱞᱮᱠᱟ ᱨᱤᱞᱮᱥᱚᱱ ᱦᱮᱱᱟᱜᱼᱟ, 15 ᱟᱜᱚᱥᱴ 1947 ᱡᱟᱦᱟᱸ ᱦᱩᱭ ᱞᱮᱱ, ᱚᱱᱟ ᱨᱮᱱᱟᱜ ᱪᱮᱫ ᱞᱮᱠᱟ ᱨᱤᱞᱮᱥᱚᱱ ᱦᱮᱱᱟᱜᱼᱟ᱾ ᱚᱱᱟ ᱵᱤᱪ ᱨᱮ ᱟᱨ ᱢᱤᱫᱴᱮᱱ ᱡᱤᱱᱤᱥ ᱦᱮᱱᱟᱜᱼᱟ, 26ᱥᱮ ᱱᱚᱵᱷᱮᱢᱵᱚᱨ 1949᱾ ᱛᱚ ᱦᱚᱸᱜᱼᱚ ᱱᱟ ᱠᱚ ᱯᱮᱭᱟ ᱡᱤᱱᱤᱥ ᱢᱤᱫᱴᱮᱱ ᱨᱤᱞᱮᱴᱮᱰ ᱡᱤᱱᱤᱥ ᱦᱮᱱᱟᱜᱼᱟ᱾ ᱛᱚ ᱦᱚᱸᱜᱼᱚ ᱱᱟ ᱯᱮᱭᱟ ᱡᱤᱱᱤᱥ ᱤᱫᱤ ᱠᱟᱛᱮ ᱡᱩᱫᱤ ᱟᱵᱚ ᱯᱚᱨᱤᱥᱠᱟᱨ ᱢᱤᱫᱴᱮᱱ ᱡᱟᱱᱠᱟᱨᱤ ᱫᱷᱟᱨᱚᱱᱟ ᱛᱟᱦᱮᱱ ᱛᱟᱵᱚᱱᱟ, ᱛᱟᱦᱚᱞᱮ ᱜᱚᱱᱚᱛᱚᱱᱛᱨᱚ ᱨᱮᱱᱟᱜ ᱥᱚᱨᱩᱯ ᱟᱵᱚ ᱟᱹᱰᱤ ᱯᱚᱨᱤᱥᱠᱟᱨ ᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱱᱤᱭᱟᱹ ᱯᱮᱭᱟ ᱡᱤᱱᱤᱥ ᱥᱚᱸᱜᱮ ᱡᱩᱫᱤ ᱟᱵᱚᱣᱟᱜ ᱡᱟᱱᱠᱟᱨᱤ ᱠᱞᱤᱭᱟᱨ ᱵᱟᱝ ᱛᱟᱦᱮᱱᱟ, ᱛᱟᱦᱚᱞᱮ ᱜᱚᱱᱚᱛᱚᱱᱛᱨᱚ ᱠᱟᱹᱦᱤ ᱱᱟ ᱠᱟᱹᱦᱤ ᱠᱤᱱᱛᱩ ᱚᱸᱰᱮ ᱜᱩᱞᱢᱮᱞᱟᱜᱼᱟ᱾ ᱛᱚ ᱚᱱᱟ ᱠᱷᱟᱹᱛᱤᱨ ᱱᱤᱭᱟᱹ ᱯᱮᱭᱟ ᱡᱤᱱᱤᱥ ᱟᱹᱰᱤ ᱵᱮᱥᱤᱠ ᱟᱠᱟᱨ ᱛᱮᱧ ᱞᱟᱹᱭ ᱨᱮᱱᱟᱜ ᱤᱧ ᱠᱩᱨᱩᱢᱩᱴᱩᱭᱟ᱾ ᱛᱚ 1950 26ᱥᱮ ᱡᱟᱱᱩᱣᱟᱨᱤ ᱡᱟᱦᱟᱸ ᱦᱤᱞᱳᱜ ᱥᱚᱝᱵᱤᱫᱷᱟᱱ ᱠᱚ ᱞᱟᱹᱜᱩ ᱠᱮᱫ, ᱚᱱᱟ ᱥᱚᱝᱵᱤᱫᱷᱟᱱ ᱞᱟᱹᱜᱩ ᱨᱮᱱᱟᱜ 2 ᱢᱟᱥ ᱞᱟᱦᱟᱨᱮ, ᱚᱨᱛᱷᱟᱛ 26ᱥᱮ ᱱᱚᱵᱷᱮᱢᱵᱚᱨ 1949 ᱦᱤᱞᱳᱜ ᱥᱚᱝᱵᱤᱫᱷᱟᱱ ᱫᱚ ᱚᱞᱨᱮᱰᱤ ᱚᱞ ᱪᱩᱠᱟᱹᱣ ᱴᱷᱤᱠ ᱠᱟᱱᱟ, ᱠᱚᱢᱯᱞᱤᱴ ᱠᱟᱱᱟ᱾ ᱮᱵᱚᱝ 26ᱥᱮ ᱱᱚᱵᱷᱮᱢᱵᱚᱨ 1949 ᱦᱤᱞᱳᱜ ᱤᱱᱨᱮ ᱡᱟᱣᱨᱟ ᱟᱠᱟᱱ ᱥᱚᱝᱵᱤᱫᱷᱟᱱ ᱥᱚᱵᱷᱟ ᱨᱮᱱ ᱥᱚᱵᱷᱟᱢᱩᱠᱷᱤᱭᱟᱹ ᱠᱚ ᱥᱚᱝᱵᱤᱫᱷᱟᱱ ᱨᱮᱱᱟᱜ ᱡᱟᱦᱟᱸ ᱜᱩᱨᱩᱛᱛᱚᱯᱩᱨᱱᱚ ᱯᱟᱨᱴ ᱮᱱᱰ ᱯᱟᱨᱥᱮᱞ ᱠᱟᱱ, ᱡᱟᱦᱟᱸ ᱫᱚ ᱯᱨᱤᱭᱮᱢᱵᱚᱞ ᱠᱚ ᱢᱮᱛᱟᱜ ᱠᱟᱱ, ᱚᱱᱟ ᱯᱨᱤᱭᱮᱢᱵᱚᱞ ᱠᱚ ᱯᱨᱚᱥᱛᱩᱛ ᱞᱮᱫᱟ᱾ 26ᱥᱮ ᱱᱚᱵᱷᱮᱢᱵᱚᱨ 1949 ᱦᱤᱞᱳᱜ ᱯᱨᱤᱭᱮᱢᱵᱚᱞ, ᱡᱟᱦᱟᱸ ᱯᱨᱚᱥᱛᱟᱵᱚᱱᱟ ᱵᱚᱱ ᱢᱮᱛᱟᱜ ᱠᱟᱱ, ᱚᱱᱟ ᱯᱨᱚᱥᱛᱟᱵᱚᱱᱟ ᱮᱱ ᱦᱤᱞᱳᱜ ᱚᱱᱟ ᱠᱚ ᱯᱨᱚᱥᱛᱩᱛ ᱞᱮᱫᱟ ᱮᱵᱚᱝ ᱥᱚᱝᱵᱤᱫᱷᱟᱱ ᱨᱮᱱᱟᱜ ᱚᱵᱤᱪᱷᱮᱫᱽᱫᱚ ᱚᱝᱜᱚ ᱦᱤᱥᱟᱹᱵ ᱛᱮᱠᱚ ᱡᱚᱲᱟᱣ ᱠᱮᱫᱟ᱾ ᱛᱚ ᱱᱚᱣᱟ ᱯᱨᱤᱭᱮᱢᱵᱚᱞ ᱡᱟᱦᱟᱸ ᱦᱤᱞᱳᱜ ᱠᱚ ᱛᱮᱭᱟᱨ ᱥᱟᱹᱛ ᱟᱠᱟᱫ ᱛᱟᱦᱮᱱᱚᱜ, ᱛᱮᱭᱟᱨᱮᱫ ᱠᱟᱱ ᱛᱟᱦᱮᱱᱟᱠᱚ, ᱚᱱᱟ ᱯᱨᱤᱭᱮᱢᱵᱚᱞ ᱡᱚᱠᱷᱚᱱ ᱠᱚ ᱛᱮᱭᱟᱨᱟ, ᱛᱚ ᱯᱨᱤᱭᱮᱢᱵᱚᱞ ᱥᱚᱝᱵᱤᱫᱷᱟᱱ ᱨᱮᱱᱟᱜ ᱟᱨᱴᱤᱠᱮᱞ ᱨᱮᱱᱟᱜ ᱯᱨᱚᱛᱷᱚᱢ ᱨᱮ ᱦᱤᱡᱩᱜᱼᱟ᱾ ᱥᱚᱝᱵᱤᱫᱷᱟᱱ ᱨᱮᱱᱟᱜ ᱡᱟᱦᱟᱸ ᱠᱚᱯᱤ ᱡᱩᱫᱤ ᱵᱚᱱ ᱧᱮᱞ ᱠᱟᱫᱟ, ᱚᱱᱟ ᱵᱚᱱ ᱵᱩᱡᱷᱟᱹᱣᱟ᱾ ᱚᱱᱟ ᱠᱷᱟᱹᱛᱤᱨ ᱛᱮ ᱥᱚᱝᱵᱤᱫᱷᱟᱱ ᱟᱹᱜᱩ ᱨᱮᱱᱟᱜ ᱠᱟᱛᱷᱟ ᱢᱮᱛᱟᱫᱮ ᱛᱟᱦᱮᱱᱟ᱾ ᱛᱚ ᱡᱟᱭᱦᱳᱠ, ᱠᱳᱱᱳ ᱠᱟᱨᱚᱱ ᱛᱮ ᱵᱟᱭ ᱟᱹᱜᱩ ᱞᱮᱫᱟ᱾ ᱛᱚ ᱩᱱ ᱥᱚᱢᱚᱭ ᱡᱚᱠᱷᱚᱱ ᱦᱩᱭᱩᱜ ᱠᱟᱱᱟ ᱡᱮ ᱥᱚᱝᱵᱤᱫᱷᱟᱱ ᱨᱮᱱᱟᱜ ᱯᱨᱚᱛᱷᱚᱢ ᱯᱟᱴ ᱠᱟᱱᱟ ᱱᱚᱣᱟ, ᱛᱚ ᱯᱨᱚᱛᱷᱚᱢ ᱯᱟᱴ ᱪᱮᱫ ᱛᱮᱵᱚᱱ ᱮᱦᱚᱵᱟ? ᱚᱠᱚᱭ ᱠᱚ ᱢᱮᱱ ᱮᱫᱟ, ᱱᱚᱜᱼᱚᱭ ᱡᱟᱦᱟᱸ ᱥᱚᱝᱵᱤᱫᱷᱟᱱ ᱨᱮᱱᱟᱜ ᱡᱟᱦᱟᱸ ᱱᱚᱢᱩᱱᱟ ᱦᱮᱱᱟᱜ, ᱠᱚᱯᱤ ᱢᱮᱱᱟᱜ, ᱱᱚᱣᱟ ᱥᱚᱝᱵᱤᱫᱷᱟᱱ ᱨᱮᱱᱟᱜ ᱯᱨᱚᱛᱷᱚᱢ ᱡᱟᱦᱟᱸ ᱚᱞ ᱵᱚᱱ ᱧᱮᱞ ᱧᱟᱢᱮᱫ ᱠᱟᱱ, ᱱᱚᱣᱟ ᱯᱨᱚᱛᱷᱚᱢ ᱚᱞ, ᱱᱚᱣᱟ ᱯᱨᱤᱭᱟᱢᱵᱚᱞ ᱫᱤᱭᱮ ᱥᱩᱨᱩ ᱠᱟᱱᱟ᱾ ᱮᱵᱚᱝ ᱯᱨᱤᱭᱟᱢᱵᱚᱞ ᱫᱚ ᱥᱚᱝᱵᱤᱫᱷᱟᱱ ᱨᱮᱱᱟᱜ ᱟᱛᱛᱟ ᱠᱚ ᱢᱮᱛᱟᱜᱼᱟ᱾ ᱥᱚᱝᱵᱤᱫᱷᱟᱱ ᱡᱩᱫᱤ, ᱯᱩᱨᱟᱹ ᱥᱚᱝᱵᱤᱫᱷᱟᱱ ᱡᱩᱫᱤ ᱢᱤᱫᱴᱮᱱ ᱦᱚᱲᱢᱚ ᱠᱟᱱ ᱠᱷᱟᱡ, ᱢᱤᱫᱴᱮᱱ ᱥᱚᱨᱤᱨ ᱠᱟᱱ ᱠᱷᱟᱡ, ᱚᱱᱟ ᱥᱚᱝᱵᱤᱫᱷᱟᱱ ᱨᱮᱱᱟᱜ ᱯᱨᱤᱭᱟᱢᱵᱚᱞ ᱫᱚ ᱚᱱᱟ ᱨᱮᱱᱟᱜ ᱡᱤᱣᱤ ᱠᱟᱱᱟ, ᱟᱛᱛᱟ ᱠᱟᱱᱟ᱾ ᱛᱚ ᱚᱱᱟ ᱡᱚᱠᱷᱚᱱ ᱠᱚ ᱚᱞᱟ, ᱤᱱ ᱥᱚᱢᱚᱭ ᱵᱤᱵᱷᱤᱱᱱᱚ ᱚᱸᱰᱮ ᱩᱯᱚᱥᱛᱷᱤᱛ ᱡᱟᱦᱟᱸ ᱥᱚᱵᱷᱟ ᱢᱩᱠᱷᱤᱭᱟᱹ ᱠᱚᱠᱚ ᱛᱟᱦᱮᱸ ᱠᱟᱱ, ᱥᱚᱝᱵᱤᱫᱷᱟᱱ ᱥᱚᱵᱷᱟ ᱨᱮᱱ ᱡᱟᱦᱟᱸ ᱥᱚᱫᱚᱥᱥᱚ ᱠᱚᱠᱚ ᱛᱟᱦᱮᱸ ᱠᱟᱱ, ᱛᱚ ᱩᱱᱠᱩ ᱵᱤᱵᱷᱤᱱᱱᱚ ᱥᱚᱫᱚᱥᱥᱚ ᱵᱤᱵᱷᱤᱱᱱᱚ ᱨᱚᱠᱚᱢ ᱯᱨᱚᱥᱛᱟᱵ ᱠᱚ ᱫᱚᱦᱚ ᱞᱮᱫᱟ᱾ ᱚᱠᱚᱭ ᱢᱮᱱᱫᱟ ᱟᱞᱞᱟ ᱫᱤᱭᱮ ᱮᱦᱚᱵ ᱦᱩᱭᱩᱜᱼᱟ, ᱚᱠᱚᱭ ᱢᱮᱱᱫᱟ ᱵᱷᱚᱜᱚᱵᱟᱱ ᱫᱤᱭᱮ ᱮᱦᱚᱵ ᱦᱩᱭᱩᱜᱼᱟ, ᱚᱠᱚᱭ ᱢᱮᱱᱫᱟ ᱡᱮᱥᱟᱥ ᱫᱤᱭᱮ ᱮᱦᱚᱵ ᱦᱩᱭᱩᱜᱼᱟ, ᱚᱠᱚᱭ ᱟᱨᱦᱚᱸ ᱵᱤᱵᱷᱤᱱᱱᱚ ᱨᱚᱠᱚᱢ ᱥᱤᱠᱷ ᱨᱮᱱ ᱫᱚ ᱟᱠᱚᱨᱮᱱ ᱡᱟᱦᱟᱸᱭ ᱫᱷᱚᱨᱢᱚ ᱜᱩᱨᱩ ᱩᱱᱠᱩ ᱠᱚ ᱩᱯᱚᱥᱛᱷᱟᱯᱚᱱ ᱛᱮ ᱱᱚᱝᱠᱟ ᱵᱤᱵᱷᱤᱱᱱᱚ ᱡᱚᱱ ᱠᱤᱱᱛᱩ ᱵᱤᱵᱷᱤᱱᱱᱚ ᱯᱨᱚᱥᱛᱟᱵ ᱠᱚ ᱫᱚᱦᱚ ᱠᱮᱫᱟ᱾ ᱛᱚ ᱤᱱᱟᱹ ᱦᱤᱞᱳᱜ ᱱᱚᱣᱟ ᱤᱫᱤ ᱠᱟᱛᱮ ᱢᱤᱫᱴᱮᱱ ᱵᱤᱥᱟᱞ ᱰᱤᱥᱠᱟᱥ ᱰᱤᱵᱮᱴ ᱦᱚᱸ ᱦᱩᱭᱱᱟ᱾ ᱰᱤᱥᱠᱟᱥ ᱰᱤᱵᱮᱴ ᱨᱮ ᱵᱟᱵᱟ ᱥᱟᱦᱮᱵᱽ ᱟᱢᱵᱮᱫᱠᱚᱨ ᱡᱟᱦᱟᱸᱭ ᱞᱟᱹᱭ ᱞᱮᱫ, ᱛᱚ ᱵᱟᱵᱟ ᱥᱟᱦᱮᱵᱽ ᱟᱢᱵᱮᱫᱠᱚᱨᱟᱜ ᱢᱮᱱ ᱛᱟᱦᱮᱸ ᱠᱟᱱᱟ, ᱡᱮᱦᱮᱛᱩ ᱥᱚᱝᱵᱤᱫᱷᱟᱱ ᱫᱤᱥᱚᱢ ᱨᱮᱱ ᱡᱚᱱᱚᱜᱚᱱ ᱞᱟᱹᱜᱤᱫ ᱵᱚᱱ ᱛᱮᱭᱟᱨ ᱫᱟ, ᱠᱳᱱᱳ ᱟᱞᱞᱟ ᱵᱷᱚᱜᱚᱵᱟᱱ ᱞᱟᱹᱜᱤᱫ ᱫᱚ ᱵᱟᱵᱚᱱ ᱛᱮᱭᱟᱨ ᱫᱟ, ᱫᱤᱥᱚᱢ ᱨᱮᱱ ᱡᱚᱱᱚᱜᱚᱱ ᱞᱟᱹᱜᱤᱫ ᱵᱚᱱ ᱛᱮᱭᱟᱨ ᱫᱟ, ᱥᱩᱛᱚᱨᱟᱝ ᱱᱚᱣᱟ ᱨᱮᱱᱟᱜ ᱮᱦᱚᱵ ᱯᱨᱚᱛᱷᱚᱢ ᱣᱟᱨᱰ ᱡᱮᱱᱚ ᱫᱤᱥᱚᱢ ᱨᱮᱱ ᱦᱚᱲ ᱤᱫᱤ ᱠᱟᱛᱮ ᱜᱮ ᱮᱦᱚᱵᱚᱜ᱾ ᱛᱚ ᱱᱚᱣᱟ ᱯᱨᱚᱥᱛᱟᱵ ᱮ ᱤᱫᱤ ᱠᱮᱫᱟ, ᱚᱱᱮᱠᱮ ᱠᱚ ᱵᱤᱨᱳᱫᱷ ᱠᱮᱫᱟ᱾ ᱵᱤᱨᱳᱫᱷ ᱠᱟᱛᱮ ᱚᱱᱟ ᱪᱮᱛᱟᱱ ᱨᱮ ᱵᱷᱚᱴᱟᱵᱷᱩᱴᱤ ᱦᱩᱭᱱᱟ᱾ ᱵᱷᱚᱴᱟᱵᱷᱩᱴᱤ ᱠᱟᱛᱮ ᱢᱩᱪᱟᱹᱫ ᱫᱷᱟᱹᱵᱤᱡ ᱛᱮ ᱡᱚᱱᱚᱜᱚᱱ ᱤᱫᱤ ᱠᱟᱛᱮ ᱜᱮ ᱱᱚᱣᱟ ᱨᱮᱱᱟᱜ ᱚᱞ ᱮᱦᱚᱵᱚᱜᱼᱟ᱾ ᱚᱱᱟ ᱠᱟᱨᱚᱱ ᱛᱮ ᱱᱚᱰᱮ ᱵᱚᱱ ᱧᱮᱞ ᱞᱮᱠᱷᱟᱡ, "We the people of India", ᱚᱱᱟᱛᱮ ᱯᱨᱚᱛᱷᱚᱢ ᱮᱦᱚᱵ ᱮᱱᱟ, ᱚᱨᱛᱷᱟᱛ ᱟᱢᱨᱟ ᱵᱷᱟᱨᱚᱛᱮᱨ ᱡᱚᱱᱚᱜᱚᱱ᱾ ᱟᱨ ᱤᱱᱟᱹ ᱦᱤᱞᱳᱜ ᱡᱟᱦᱟᱸ ᱯᱨᱤᱭᱟᱢᱵᱚᱞ ᱠᱚ ᱯᱨᱚᱥᱛᱩᱛ ᱠᱮᱫ, ᱤᱱᱟᱹ ᱦᱤᱞᱳᱜ ᱯᱨᱚᱥᱛᱩᱛ ᱨᱮᱱᱟᱜ ᱚᱱᱟ ᱥᱚᱝᱵᱤᱫᱷᱟᱱ ᱨᱮᱱᱟᱜ ᱡᱟᱦᱟᱸ ᱨᱩᱯᱨᱮᱠᱷᱟ, ᱯᱩᱨᱟᱹ ᱵᱚᱰᱤ ᱨᱮᱱᱟᱜ ᱡᱟᱦᱟᱸ ᱩᱫᱽᱫᱮᱥᱥᱚ ᱦᱩᱭᱩᱜᱼᱟ, ᱚᱱᱟ ᱩᱫᱽᱫᱮᱥᱥᱚ ᱠᱚ ᱢᱮᱱ ᱮᱫᱟ ᱡᱮ ᱱᱚᱣᱟ ᱥᱚᱢᱚᱛᱟ, ᱥᱚᱛᱚᱱᱛᱨᱚᱛᱟ, ᱵᱚᱱᱫᱷᱩᱛᱛᱚ ᱟᱨ ᱱᱮᱭ ᱯᱟᱨ ᱟᱫᱷᱟᱨᱤᱛ ᱥᱚᱢᱟᱡᱽ ᱟᱨ ᱨᱟᱥᱴᱨᱚ ᱵᱮᱵᱚᱥᱛᱷᱟ ᱱᱤᱨᱢᱟᱱ ᱨᱮᱱᱟᱜ ᱥᱚᱢᱚᱥᱛᱚ ᱠᱟᱹᱢᱤ ᱦᱚᱨᱟ ᱚᱱᱟ ᱥᱚᱝᱵᱤᱫᱷᱟᱱ ᱵᱷᱤᱛᱨᱤ ᱨᱮ ᱚᱞ ᱢᱮᱱᱟᱜᱼᱟ᱾ ᱛᱚ ᱱᱚᱜᱼᱚᱭ ᱱᱤᱛᱚᱜ ᱜᱩᱨᱩᱛᱛᱚᱯᱩᱨᱱᱚ ᱠᱟᱛᱷᱟ ᱫᱚ ᱱᱤᱭᱟᱹ ᱦᱩᱭᱩᱜ ᱠᱟᱱᱟ ᱡᱮ 26ᱮ ᱡᱟᱱᱩᱣᱟᱨᱤ 1950 ᱦᱤᱞᱳᱜ, ᱚᱱᱟ ᱠᱷᱚᱱ 2 ᱢᱟᱥ ᱞᱟᱦᱟᱨᱮ ᱥᱚᱝᱵᱤᱫᱷᱟᱱ ᱚᱞ ᱥᱟᱹᱛ ᱠᱟᱛᱮ ᱤᱱᱟᱹ ᱦᱤᱞᱳᱜ ᱜᱮ ᱪᱮᱫᱟᱜ ᱵᱟᱝ ᱠᱟᱨᱡᱚᱠᱚᱨᱤ ᱞᱮᱱᱟ? 2 ᱢᱟᱥ ᱯᱚᱨ ᱪᱮᱫᱟᱜ ᱣᱮᱴ ᱦᱩᱭᱱᱟ, 2 ᱢᱟᱥ ᱫᱷᱟᱹᱵᱤᱡ ᱪᱮᱫᱟᱜ ᱣᱮᱴ ᱦᱩᱭᱱᱟ? ᱛᱚ ᱱᱚᱣᱟ ᱟᱵᱚ ᱵᱟᱰᱟᱭ ᱞᱟᱜᱟᱣ ᱵᱚᱱᱟ᱾ ᱛᱟᱦᱞᱮ ᱱᱚᱣᱟ ᱨᱮᱱᱟᱜ ᱡᱤᱱᱤᱥ ᱵᱚᱱ ᱵᱟᱰᱟᱭ ᱞᱮᱠᱷᱟᱱ ᱟᱵᱚ ᱠᱤᱱᱛᱩ ᱢᱤᱫᱴᱮᱱ ᱯᱚᱨᱤᱥᱠᱟᱨ ᱫᱷᱟᱨᱚᱱᱟ ᱦᱩᱭᱩᱜ ᱛᱟᱵᱚᱱᱟ᱾ ᱚᱱᱟ ᱥᱟᱶ ᱥᱟᱶᱛᱮ 15 ᱟᱜᱚᱥᱴ 1947 ᱡᱟᱦᱟᱸ ᱥᱟᱫᱷᱤᱱᱚᱛᱟ, ᱛᱚᱛᱷᱟᱠᱚᱛᱷᱤᱛ ᱥᱟᱫᱷᱤᱱᱚᱛᱟ ᱵᱚᱱ ᱢᱮᱱᱮᱫ ᱠᱟᱱ, ᱚᱱᱟ ᱨᱮᱱᱟᱜ ᱪᱮᱫ ᱢᱚᱦᱚᱛᱛᱚ ᱟᱨ ᱜᱩᱨᱩᱛᱛᱚ ᱠᱟᱱᱟ? ᱛᱚ ᱮᱠᱪᱩᱣᱟᱞᱤ ᱟᱵᱚ ᱡᱟᱦᱟᱸ ᱥᱟᱫᱷᱤᱱᱚᱛᱟ ᱫᱤᱵᱚᱥ ᱵᱚᱱ ᱢᱟᱱᱟᱣᱮᱫ ᱠᱟᱱ 1947 ᱥᱟᱞ 15 ᱟᱜᱚᱥᱴ, ᱛᱮᱦᱮᱧ ᱦᱚᱸ ᱫᱤᱥᱚᱢ ᱨᱮᱱ ᱦᱚᱲ ᱡᱟᱦᱟᱸ ᱠᱚ ᱢᱟᱱᱟᱣ ᱵᱟᱛᱟᱣᱮᱫ ᱠᱟᱱ ᱠᱚ, ᱛᱚ ᱚᱱᱟ 1947 ᱥᱟᱞ 15 ᱟᱜᱚᱥᱴ ᱫᱚ ᱛᱮᱦᱮᱧ ᱠᱷᱩᱞᱟᱢ ᱠᱷᱩᱞᱟ ᱱᱚᱣᱟ ᱚᱱ ᱠᱮᱢᱮᱨᱟ ᱨᱮᱧ ᱞᱟᱹᱭᱫᱟ, ᱠᱷᱩᱞᱟᱢ ᱠᱷᱩᱞᱟ ᱚᱱ ᱠᱮᱢᱮᱨᱟ ᱨᱮᱧ ᱞᱟᱹᱭᱫᱟ, ᱡᱟᱦᱟᱸᱭ ᱛᱚᱛᱠᱟᱞᱤᱱ ᱠᱚᱝᱜᱨᱮᱥ ᱠᱚ ᱛᱟᱦᱮᱸ ᱠᱟᱱ ᱥᱮ ᱩᱱᱠᱩ ᱨᱮᱱ ᱡᱟᱦᱟᱸᱭ ᱵᱚᱝᱥᱚᱫᱷᱚᱨ ᱦᱮᱱᱟᱜ ᱠᱚ ᱥᱮ ᱟᱨᱦᱚᱸ ᱡᱟᱦᱟᱸᱭ ᱵᱷᱟᱨᱚᱛ ᱵᱚᱨᱥᱚ ᱨᱮᱱ ᱵᱩᱫᱽᱫᱷᱤᱡᱤᱵᱤ ᱠᱚ ᱢᱮᱱᱟᱜ ᱠᱚ, ᱠᱟᱹᱱᱩᱱᱟᱱ ᱛᱮᱦᱮᱧ ᱫᱷᱟᱹᱵᱤᱡ ᱚᱱᱟ ᱫᱚ 1947 ᱥᱟᱞ ᱫᱚ ᱟᱠᱚ ᱦᱚᱸ ᱥᱟᱫᱷᱤᱱᱚᱛᱟ ᱫᱤᱵᱚᱥ ᱢᱮᱱᱛᱮ ᱵᱟᱠᱚ ᱢᱟᱱᱟᱣ ᱠᱟᱫᱟ᱾ ᱟᱠᱚ ᱦᱚᱸ ᱥᱟᱫᱷᱤᱱᱚᱛᱟ ᱫᱤᱵᱚᱥ ᱢᱮᱱᱛᱮ ᱵᱟᱠᱚ ᱢᱟᱱᱟᱣ ᱠᱟᱫᱟ᱾ ᱛᱚ ᱯᱨᱚᱥᱱᱚ ᱨᱟᱠᱟᱵᱟ, ᱛᱟᱦᱞᱮ 15 ᱟᱜᱚᱥᱴ ᱦᱤᱞᱳᱜ ᱪᱤᱠᱟᱹᱛᱮ ᱥᱟᱫᱷᱤᱱᱚᱛᱟ ᱨᱮᱱᱟᱜ ᱡᱷᱟᱱᱰᱟ ᱠᱚ ᱞᱮᱦᱨᱟᱣᱟ? ᱛᱚ ᱱᱚᱣᱟ ᱤᱫᱤ ᱠᱟᱛᱮ ᱟᱵᱚ ᱠᱤᱱᱛᱩ ᱛᱷᱚᱲᱟ ᱵᱟᱰᱟᱭ ᱞᱟᱜᱟᱣ ᱵᱚᱱᱟ᱾ ᱟᱨ ᱛᱮᱦᱮᱧᱟᱜ ᱱᱚᱣᱟ ᱚᱵᱚᱥᱚᱨ ᱨᱮ ᱟᱵᱚ ᱵᱟᱰᱟᱭ ᱟᱹᱰᱤ ᱜᱟᱱ ᱞᱟᱹᱠᱛᱤ ᱠᱟᱱᱟ᱾ ᱧᱮᱞ ᱢᱮ, 15 ᱟᱜᱚᱥᱴ ᱡᱟᱦᱟᱸ ᱦᱩᱭ ᱞᱮᱱ, 15 ᱟᱜᱚᱥᱴ ᱫᱚ ᱱᱤᱭᱟᱹ ᱯᱚᱨᱤᱯᱨᱮᱠᱠᱷᱤᱛ ᱨᱮ ᱦᱩᱭ ᱞᱮᱱᱟ, ᱠᱟᱨᱚᱱ ᱛᱚᱛᱠᱟᱞᱤᱱ ᱱᱚᱣᱟ ᱫᱤᱥᱚᱢ ᱵᱨᱤᱴᱤᱥᱟᱜ ᱠᱚᱱᱴᱨᱳᱞ ᱨᱮ ᱛᱟᱦᱮᱸ ᱠᱟᱱᱟ᱾ ᱛᱚ ᱵᱨᱤᱴᱤᱥᱟᱜ ᱡᱟᱦᱟᱸ ᱚᱱᱟ ᱟᱠᱚᱣᱟᱜ ᱡᱟᱦᱟᱸ ᱤᱭᱟᱹ ᱠᱷᱚᱡ ᱠᱚ, ᱟᱠᱚᱣᱟᱜ ᱯᱟᱨᱞᱟᱢᱮᱱᱴ ᱠᱷᱚᱡ ᱡᱟᱦᱟᱸ ᱯᱨᱚᱥᱛᱟᱵ ᱛᱟᱦᱮᱸ ᱠᱟᱱ, ᱩᱱᱠᱩᱣᱟᱜ ᱯᱟᱨᱞᱟᱢᱮᱱᱴ ᱠᱷᱚᱡ ᱡᱟᱦᱟᱸ ᱯᱨᱚᱥᱛᱟᱵ ᱛᱟᱦᱮᱸ ᱠᱟᱱ ᱮᱵᱚᱝ ᱡᱟᱦᱟᱸ ᱟᱭᱤᱱ ᱠᱚ ᱯᱟᱥ ᱞᱮᱫ, ᱤᱱᱰᱤᱭᱟᱱ ᱤᱱᱰᱤᱯᱮᱱᱰᱮᱱᱥ ᱮᱠᱴ ᱡᱟᱦᱟᱸ ᱠᱚ ᱯᱟᱥ ᱞᱮᱫ ᱟᱭᱤᱱ, ᱚᱱᱟ ᱤᱱᱰᱤᱭᱟᱱ ᱤᱱᱰᱤᱯᱮᱱᱰᱮᱱᱴ ᱮᱠᱴ ᱚᱱᱟ 15 ᱟᱜᱚᱥᱴ ᱠᱷᱚᱱ ᱞᱟᱹᱜᱩ ᱞᱮᱱᱟ᱾ ᱚᱱᱟ ᱫᱚ ᱚᱠᱚᱭᱟᱜ ᱟᱭᱤᱱ ᱠᱟᱱᱟ? ᱵᱨᱤᱴᱤᱥ ᱯᱟᱨᱞᱟᱢᱮᱱᱴ ᱨᱮᱱᱟᱜ ᱟᱭᱤᱱ ᱛᱟᱦᱮᱸ ᱠᱟᱱᱟ᱾ ᱚᱱᱟ ᱟᱭᱤᱱ ᱵᱨᱤᱴᱤᱥ ᱯᱟᱨᱞᱟᱢᱮᱱᱴ ᱨᱮ ᱡᱟᱦᱟᱸ ᱠᱚ ᱯᱟᱥ ᱞᱮᱫ, ᱚᱱᱟ ᱯᱟᱥ ᱟᱭᱤᱱ ᱩᱱᱠᱩᱣᱟᱜ ᱢᱮᱱ ᱛᱟᱦᱮᱸ ᱠᱟᱱᱟ 15 ᱟᱜᱚᱥᱴ ᱠᱷᱚᱱ ᱚᱱᱟ ᱞᱟᱹᱜᱩᱜᱼᱟ᱾ ᱤᱱᱰᱤᱭᱟᱱ ᱤᱱᱰᱤᱯᱮᱱᱰᱮᱱᱴ ᱮᱠᱴ, ᱚᱱᱟ ᱫᱚᱠᱚ ᱢᱮᱛᱟᱜ ᱠᱟᱱᱟ IIA᱾ ᱚᱱᱟ ᱤᱱᱰᱤᱭᱟᱱ ᱤᱱᱰᱤᱯᱮᱱᱰᱮᱱᱴ ᱮᱠᱴ ᱫᱚ 15 ᱟᱜᱚᱥᱴ ᱠᱷᱚᱱ ᱞᱟᱹᱜᱩ ᱞᱮᱱᱟ᱾ ᱛᱟᱦᱞᱮ ᱤᱱᱰᱤᱭᱟᱱ ᱤᱱᱰᱤᱯᱮᱱᱰᱮᱱᱴ ᱮᱠᱴ ᱨᱮ ᱪᱮᱫ ᱚᱞ ᱛᱟᱦᱮᱸ ᱠᱟᱱᱟ, ᱱᱤᱭᱟᱹ ᱟᱵᱚ ᱦᱚᱸ ᱵᱟᱲᱟᱭ ᱞᱟᱜᱟᱣ ᱵᱚᱱᱟ ᱱᱟᱥᱮᱭᱟᱜ ᱪᱷᱳᱴᱴᱚ ᱟᱠᱟᱨ᱾ ᱥᱚᱢᱚᱭ ᱛᱟᱦᱮᱱ ᱠᱷᱟᱡ ᱫᱚ ᱵᱤᱥᱛᱟᱨ ᱟᱠᱟᱨ ᱛᱮᱵᱚᱱ ᱪᱚᱨᱪᱟ ᱟᱞᱳᱪᱚᱱᱟ ᱫᱟᱲᱮ ᱠᱮᱭᱟ, ᱠᱤᱱᱛᱩ ᱥᱚᱢᱚᱭ ᱡᱮᱦᱮᱛᱩ ᱟᱹᱰᱤ ᱥᱚᱝᱠᱷᱤᱯᱛᱚ ᱜᱮᱭᱟ, ᱟᱹᱰᱤ ᱠᱟᱹᱴᱤᱡ ᱞᱟᱹᱭ᱾ ᱤᱱᱰᱤᱭᱟᱱ ᱤᱱᱰᱤᱯᱮᱱᱰᱮᱱᱴ ᱮᱠᱴ ᱡᱟᱦᱟᱸ ᱦᱩᱭ ᱞᱮᱱ, ᱡᱟᱦᱟᱸ ᱤᱝᱞᱮᱱᱰ ᱨᱮᱱᱟᱜ ᱡᱟᱦᱟᱸ ᱞᱳᱣᱟᱨ ᱦᱟᱣᱩᱥ ᱡᱮᱴᱟ ᱠᱚ ᱢᱮᱛᱟᱜ ᱠᱟᱱ, ᱦᱟᱣᱩᱥ ᱚᱯᱷ ᱠᱚᱢᱚᱱᱥ ᱡᱟᱦᱟᱸ ᱠᱚ ᱢᱮᱛᱟᱜ ᱠᱟᱱᱟ, ᱤᱱᱰᱤᱭᱟ, ᱚᱸᱰᱮᱱᱟᱜ ᱯᱟᱨᱞᱟᱢᱮᱱᱴ ᱨᱮᱱᱟᱜ ᱡᱟᱦᱟᱸ ᱟᱵᱚ ᱞᱳᱠᱥᱚᱵᱷᱟ ᱥᱚᱢᱚᱢᱚᱨᱡᱟᱫᱟ ᱫᱚ ᱚᱸᱰᱮ ᱫᱚᱠᱚ ᱢᱮᱛᱟᱜᱼᱟ ᱦᱟᱣᱩᱥ ᱚᱯᱷ ᱠᱚᱢᱚᱱᱥ᱾ ᱦᱮᱸ, ᱟᱨ ᱚᱱᱟ ᱩᱪᱪᱚ ᱠᱚᱠᱠᱷᱚ ᱫᱚᱠᱚ ᱢᱮᱛᱟᱜᱼᱟ ᱦᱟᱣᱩᱥ ᱚᱯᱷ ᱞᱚᱨᱰ ᱠᱚ ᱢᱮᱛᱟᱜᱼᱟ, ᱵᱩᱡᱷᱟᱹᱣ ᱥᱮ ᱵᱟᱝ? ᱡᱟᱦᱟᱸ ᱟᱵᱚ ᱱᱚᱰᱮ ᱫᱚ ᱨᱟᱡᱽᱡᱚ ᱥᱚᱵᱷᱟ ᱵᱚᱱ ᱢᱮᱛᱟᱜᱼᱟ᱾ ᱛᱚ ᱚᱸᱰᱮ ᱡᱩᱱ ᱢᱟᱥ ᱱᱟᱜᱟᱫ ᱚᱱᱟ ᱟᱭᱤᱱ ᱠᱤᱱᱛᱩ ᱚᱸᱰᱮ ᱠᱚ ᱯᱟᱥ ᱞᱮᱫᱟ᱾ ᱢᱟᱱᱮ ᱚᱸᱰᱮᱱᱤᱡ ᱡᱟᱦᱟᱸᱭ ᱠᱤᱝᱜᱟᱜ ᱮᱥᱮᱱᱴ ᱮ ᱧᱟᱢ ᱮᱫᱟ, ᱢᱟᱱᱮ ᱟᱭᱤᱱ ᱨᱮ ᱛᱮᱭᱟᱨ ᱮᱱᱟ᱾ ᱮᱵᱚᱝ ᱚᱱᱟ 1947 ᱨᱮᱱᱟᱜ ᱡᱩᱱ ᱢᱟᱥ ᱱᱟᱜᱟᱫ ᱚᱸᱰᱮ ᱠᱤᱱᱛᱩ ᱚᱱᱟ ᱟᱭᱤᱱ ᱯᱟᱥ ᱮᱱᱟ᱾ ᱯᱟᱥ ᱮᱱᱟ ᱵᱚᱞᱛᱮ ᱚᱸᱰᱮᱱᱤᱡ ᱡᱟᱦᱟᱸᱭ ᱨᱟᱡᱟᱭ ᱠᱟᱱ, ᱚᱱᱟ ᱪᱮᱛᱟᱱ ᱨᱮ ᱦᱟᱣᱩᱥ ᱚᱯᱷ ᱠᱚᱢᱚᱱᱥ ᱢᱟ ᱯᱟᱥ ᱠᱮᱫ, ᱦᱟᱣᱩᱥ ᱚᱯᱷ ᱞᱚᱨᱰ ᱦᱚᱸᱭ ᱯᱟᱥ ᱠᱮᱫᱟ᱾ ᱤᱱᱟᱹ ᱯᱚᱨ ᱡᱟᱦᱟᱸᱭ ᱚᱸᱰᱮᱱᱤᱡ ᱨᱟᱡᱟ ᱠᱟᱱᱟᱭ, ᱡᱮᱦᱮᱛᱩ ᱨᱟᱡᱽᱛᱟᱱᱛᱨᱤᱠ ᱫᱤᱥᱚᱢ ᱠᱟᱱᱟ, ᱨᱟᱡᱟᱣᱟᱜ ᱥᱚᱦᱚᱢᱚᱛᱤ ᱚᱱᱟᱨᱮ ᱞᱟᱜᱟᱜᱼᱟ, ᱡᱩᱱ ᱢᱟᱥ ᱱᱟᱜᱟᱫ ᱚᱱᱟᱨᱮ ᱥᱚᱦᱚᱢᱚᱛᱤ ᱜᱮᱯᱚᱱ ᱠᱮᱫᱟ᱾ ᱛᱚ ᱛᱟᱨᱯᱚᱨᱮ ᱤᱱᱟᱹ ᱦᱤᱞᱳᱜ ᱜᱮ ᱢᱮᱱ ᱮᱱᱟ, ᱱᱚᱣᱟ ᱟᱭᱤᱱ ᱫᱚ ᱵᱷᱟᱨᱚᱛ ᱵᱚᱨᱥᱚ ᱨᱮ 15 ᱟᱜᱚᱥᱴ ᱠᱷᱚᱱ ᱱᱚᱣᱟ ᱫᱚ ᱤᱢᱯᱞᱤᱢᱮᱱᱴᱮᱥᱚᱱᱚᱜᱼᱟ᱾ ᱟᱨ 15 ᱟᱜᱚᱥᱴ ᱠᱷᱚᱱ ᱡᱚᱠᱷᱚᱱ ᱤᱢᱯᱞᱤᱢᱮᱱᱴᱮᱥᱚᱱ ᱮᱱᱟ ᱱᱚᱰᱮ, ᱛᱟᱦᱚᱞᱮ ᱤᱱ ᱦᱤᱞᱳᱜ ᱡᱚᱠᱷᱚᱱ ᱤᱢᱯᱞᱤᱢᱮᱱᱴᱮᱥᱚᱱᱚᱜ ᱠᱷᱟᱡ, ᱛᱟᱦᱚᱞᱮ ᱠᱷᱚᱢᱚᱛᱟ ᱛᱚ ᱩᱱᱠᱩᱣᱟᱜ ᱛᱤᱨᱮ ᱛᱟᱦᱮᱸ ᱠᱟᱱᱟ᱾ ᱤᱱᱟᱹ ᱦᱤᱞᱳᱜ ᱫᱷᱟᱹᱵᱤᱡ ᱛᱚ 15 ᱟᱜᱚᱥᱴ ᱨᱮᱱᱟᱜ ᱡᱚᱛᱚᱠᱷᱚᱱ ᱫᱷᱟᱹᱵᱤᱡ ᱚᱱᱟ ᱱᱚᱰᱮ ᱵᱟᱠᱚ ᱠᱟᱨᱡᱚᱠᱚᱨᱤᱭᱮᱫᱟ ᱠᱟᱹᱱᱩᱱᱟᱱ, ᱛᱚᱛᱚᱠᱷᱚᱱ ᱯᱚᱨᱡᱚᱱᱛᱚ ᱩᱱᱠᱩᱣᱟᱜ ᱨᱮ᱾ ᱛᱚ ᱚᱱᱟ ᱠᱟᱹᱱᱩᱱᱟᱱ ᱠᱟᱨᱡᱚᱠᱚᱨᱤ ᱞᱟᱹᱜᱤᱫ ᱠᱷᱚᱢᱚᱛᱟ ᱦᱚᱥᱛᱟᱱᱛᱚᱨ ᱨᱮᱱᱟᱜ ᱡᱟᱹᱨᱩᱲ ᱦᱮᱱᱟᱜᱼᱟ᱾ ᱟᱨ ᱤᱱᱟᱹ ᱦᱤᱞᱳᱜ ᱜᱮ ᱚᱱᱟ ᱴᱨᱟᱱᱥᱯᱷᱟᱨ ᱚᱯᱷ ᱯᱟᱣᱟᱨ ᱥᱮ ᱠᱷᱚᱢᱚᱛᱟ ᱦᱚᱥᱛᱟᱱᱛᱚᱨᱚᱱ ᱦᱩᱭᱱᱟ᱾ ᱟᱨ ᱠᱷᱚᱢᱚᱛᱟ ᱦᱚᱥᱛᱟᱱᱛᱚᱨᱚᱱ ᱢᱟᱫᱽᱫᱷᱚᱢ ᱛᱮ ᱤᱱᱟᱹᱜ ᱫᱤᱱ ᱤᱝᱞᱮᱱᱰ ᱥᱚᱨᱠᱟᱨᱟᱜ ᱡᱟᱦᱟᱸ ᱱᱤᱭᱚᱱᱛᱨᱚᱱ ᱛᱟᱦᱮᱸ ᱠᱟᱱ, ᱚᱱᱟ ᱱᱤᱭᱚᱱᱛᱨᱚᱱ ᱱᱚᱰᱮᱱ ᱠᱚ ᱠᱚᱨᱛᱨᱤᱛᱛᱚ ᱟᱨ ᱱᱮᱛᱨᱤᱛᱛᱚ ᱪᱮᱛᱟᱱ ᱨᱮ ᱮᱢ ᱦᱩᱭᱱᱟ᱾ ᱛᱚ ᱡᱩᱫᱤ 1947 ᱨᱮᱱᱟᱜ 15 ᱟᱜᱚᱥᱴ ᱡᱩᱫᱤ ᱵᱚᱱ ᱢᱮᱱ ᱠᱷᱟᱡ ᱵᱷᱟᱨᱚᱛ ᱨᱮᱱᱟᱜ ᱥᱟᱫᱷᱤᱱᱚᱛᱟ ᱠᱟᱱᱟ, ᱛᱟᱦᱚᱞᱮ ᱚᱱᱟ ᱵᱷᱟᱨᱚᱛ ᱯᱨᱚᱥᱩᱛᱚ ᱱᱚᱣᱟ ᱥᱟᱫᱷᱤᱱᱚᱛᱟ ᱫᱚ ᱵᱟᱝ ᱠᱟᱱᱟ, ᱤᱝᱞᱮᱱᱰ ᱨᱮᱱ ᱦᱚᱲᱟᱜ ᱰᱤᱥᱤᱡᱚᱱ ᱠᱟᱱᱟ, ᱤᱝᱞᱮᱱᱰ ᱨᱮᱱ ᱦᱚᱲᱟᱜ ᱰᱤᱥᱤᱡᱚᱱ ᱠᱟᱱᱟ᱾ ᱮᱵᱚᱝ ᱵᱷᱟᱨᱚᱛ ᱨᱮᱱ ᱛᱤᱦᱤᱧ ᱫᱷᱟᱹᱵᱤᱡ ᱦᱚᱸ ᱨᱟᱥᱴᱨᱚᱯᱚᱛᱤᱢ ᱢᱮᱱ, ᱯᱨᱚᱫᱷᱟᱱ ᱢᱚᱱᱛᱨᱤᱢ ᱢᱮᱱ, ᱟᱨᱦᱚᱸ ᱪᱮᱛᱟᱱ ᱛᱟᱵᱚᱨ ᱛᱟᱵᱚᱨ ᱟᱨᱦᱚᱸ ᱡᱟᱦᱟᱸᱭ ᱵᱩᱫᱽᱫᱷᱤᱡᱤᱵᱤ ᱢᱮᱛᱟ ᱠᱚ, ᱵᱟᱥᱛᱚᱵ ᱨᱮ, ᱵᱮᱵᱚᱦᱟᱨ ᱨᱮ 15 ᱟᱜᱚᱥᱴ ᱥᱟᱫᱷᱤᱱᱚᱛᱟ ᱫᱤᱵᱚᱥ ᱢᱮᱱᱛᱮ ᱵᱟᱠᱚ ᱢᱟᱱᱟᱣ ᱮᱫᱟ᱾ ᱛᱟᱦᱞᱮ ᱚᱱᱟ ᱨᱮᱱᱟᱜ ᱢᱤᱫᱴᱮᱱ 26ᱮ ᱡᱟᱱᱩᱣᱟᱨᱤ 2 ᱢᱟᱥ ᱯᱚᱨ, ᱚᱨᱛᱷᱟᱛ 1949 ᱨᱮᱱᱟᱜ 26ᱮ ᱱᱚᱵᱷᱮᱢᱵᱚᱨ ᱚᱞ ᱥᱟᱹᱛ ᱠᱟᱛᱮ ᱦᱚᱸ 2 ᱢᱟᱥ ᱪᱮᱫᱟᱜ ᱣᱮᱴ ᱠᱟᱛᱮ 26ᱮ ᱡᱟᱱᱩᱣᱟᱨᱤ ᱨᱮ ᱱᱚᱣᱟ ᱞᱟᱹᱜᱩ ᱦᱩᱭ ᱠᱟᱱᱟ, ᱱᱚᱣᱟ ᱥᱚᱸᱜᱮ ᱢᱤᱫᱴᱮᱱ ᱠᱟᱱᱮᱠᱴᱤᱵᱷᱤᱴᱤ ᱢᱮᱱᱟᱜᱼᱟ᱾ ᱮᱵᱚᱝ ᱚᱱᱟ ᱫᱚ ᱦᱩᱭᱩᱜ ᱠᱟᱱᱟ ᱱᱚᱣᱟ, ᱮᱵᱚᱝ ᱱᱚᱣᱟ ᱨᱮᱱᱟᱜ ᱯᱚᱨᱤᱯᱮᱠᱥ ᱡᱩᱫᱤ ᱵᱩᱡᱷᱟᱹᱣ ᱦᱩᱭᱩᱜ ᱠᱷᱟᱡ, ᱛᱷᱚᱲᱟ ᱵᱟᱨᱦᱮ ᱨᱟᱥᱴᱨᱚ ᱨᱮᱱᱟᱜ ᱩᱫᱟᱦᱚᱨᱚᱱ ᱟᱹᱰᱤ ᱞᱟᱜᱟᱜᱼᱟ᱾ ᱡᱟᱦᱟᱸ ᱤᱝᱞᱚᱱᱰ ᱠᱟᱱ, ᱡᱟᱦᱟᱸ ᱫᱚ ᱟᱵᱚ ᱫᱤᱥᱚᱢᱮ ᱥᱟᱥᱚᱱ ᱞᱮᱫ, ᱛᱚ ᱚᱱᱟ 1775 ᱠᱷᱚᱡ ᱢᱤᱫᱴᱮᱱ ᱟᱱᱫᱳᱞᱚᱱ ᱚᱸᱰᱮ ᱪᱟᱞᱟᱜ ᱠᱟᱱᱟ᱾ 1775 ᱠᱷᱚᱡ ᱟᱱᱫᱳᱞᱚᱱ ᱪᱟᱞᱟᱜ ᱠᱟᱱ ᱛᱟᱦᱮᱱᱟ᱾ ᱪᱮᱫ ᱠᱷᱟᱹᱛᱤᱨ ᱛᱮ ᱟᱱᱫᱳᱞᱚᱱ ᱪᱟᱞᱟᱜ ᱠᱟᱱ ᱛᱟᱦᱮᱱᱟ? 1775 ᱨᱮ ᱟᱱᱫᱳᱞᱚᱱ ᱪᱟᱞᱟᱜ ᱠᱟᱱ ᱛᱟᱦᱮᱱᱟ ᱱᱤᱭᱟᱹ ᱠᱷᱟᱹᱛᱤᱨ ᱛᱮᱜᱮ ᱡᱮ ᱚᱸᱰᱮᱱ ᱠᱚᱫᱚ ᱞᱟᱦᱟ ᱛᱮᱱᱤᱡ ᱥᱚᱢᱚᱭ ᱨᱮ ᱵᱚᱝᱥᱟᱱᱩᱠᱨᱚᱢᱤᱠ, ᱡᱩᱫᱤ ᱵᱤᱯᱤᱱ ᱨᱮᱱ ᱦᱚᱲ ᱡᱩᱫᱤ ᱨᱟᱡᱟᱭ ᱦᱩᱭᱩᱜ ᱠᱷᱟᱱ ᱫᱚ ᱵᱤᱯᱤᱱ ᱨᱮᱱ ᱦᱚᱲ ᱜᱮ ᱨᱟᱡᱟᱭ ᱦᱩᱭᱩᱜᱼᱟ ᱮᱵᱚᱝ ᱨᱟᱡᱟᱣᱟᱜ ᱜᱮ ᱥᱚᱢᱚᱥᱛᱚ ᱠᱤᱪᱷᱩ ᱠᱚᱨᱛᱨᱤᱛᱛᱚ ᱛᱟᱦᱮᱱᱟ᱾ ᱛᱚ ᱚᱱᱟ ᱵᱤᱨᱩᱫᱽ ᱨᱮ ᱟᱱᱫᱳᱞᱚᱱ ᱠᱚ ᱪᱷᱮᱲᱟᱣ ᱠᱮᱫᱟ 1775 ᱠᱷᱚᱡ᱾ ᱛᱚ 1775, 75 ᱠᱚᱨᱛᱮ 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 1783 ᱨᱮ ᱠᱤᱱᱛᱩ ᱩᱱᱠᱩ ᱠᱚ ᱥᱚᱯᱷᱚᱞ ᱮᱱᱟ᱾ ᱟᱨ ᱚᱱᱟ ᱠᱟᱨᱚᱱ ᱛᱮ 1783 ᱨᱮ ᱩᱱᱠᱩ ᱢᱤᱫᱴᱮᱱ ᱚᱱᱟ ᱠᱚ ᱥᱚᱯᱷᱚᱞᱚᱛᱟ ᱠᱚ ᱦᱟᱹᱥᱤᱞ ᱠᱮᱫᱟ᱾ ᱟᱨ ᱥᱚᱯᱷᱚᱞᱚᱛᱟ ᱦᱟᱹᱥᱤᱞ ᱠᱟᱛᱮ ᱡᱟᱦᱟᱸ ᱩᱱᱠᱩᱣᱟᱜ ᱯᱩᱨᱵᱚ ᱨᱮᱱᱟᱜ ᱵᱚᱝᱥᱟᱱᱩᱠᱨᱚᱢᱤᱠ ᱡᱮ ᱨᱟᱡᱟᱭ ᱛᱟᱦᱮᱱᱟ ᱮᱵᱚᱝ ᱨᱟᱡᱟᱣᱟᱜ ᱜᱮ ᱥᱮᱥ ᱠᱟᱛᱷᱟ, ᱚᱱᱟ ᱠᱤᱱᱛᱩ ᱟᱫ ᱮᱱᱟ᱾ ᱚᱸᱰᱮ ᱫᱚ ᱱᱤᱛᱚᱜ ᱫᱚ ᱨᱟᱡᱟᱣᱟᱜ ᱤᱭᱟᱹ ᱦᱮᱱᱟᱜ ᱜᱮᱭᱟ, ᱢᱟᱱᱮ ᱵᱟᱥᱛᱚᱵ ᱨᱮ ᱨᱟᱡᱟᱣᱟᱜ ᱯᱨᱚᱪᱚᱞᱚᱱ ᱢᱮᱱᱟᱜ ᱜᱮᱭᱟ, ᱠᱤᱱᱛᱩ ᱨᱟᱡᱟᱣᱟᱜ ᱜᱮ ᱥᱮᱥ ᱠᱟᱛᱷᱟ ᱫᱚ ᱵᱟᱝ ᱠᱟᱱᱟ᱾ ᱚᱱᱟ ᱵᱟᱠᱷᱨᱟ ᱡᱮ ᱞᱳᱣᱟᱨ ᱦᱟᱣᱩᱥ, ᱟᱯᱟᱨ ᱦᱟᱣᱩᱥ ᱦᱮᱱᱟᱜ, House of Commons, House of Lord ᱦᱮᱱᱟᱜ, ᱚᱱᱟᱣᱟᱜ ᱥᱚᱦᱚᱢᱚᱛᱤ ᱚᱠᱟ ᱚᱱᱟᱭ ᱯᱟᱥᱟ, ᱚᱱᱟ ᱩᱱᱤ ᱨᱟᱡᱟ ᱢᱟᱱᱟᱣ ᱞᱟᱜᱟᱣ᱾ ᱞᱟᱦᱟ ᱛᱮᱫᱚ ᱚᱱᱟ ᱥᱤᱥᱴᱮᱢ ᱵᱟᱝ ᱛᱟᱦᱮᱸ ᱠᱟᱱᱟ, ᱨᱟᱡᱟᱣᱟᱜ ᱜᱮ ᱪᱩᱲᱟᱱᱛᱚ᱾ ᱛᱚ ᱚᱱᱟ ᱩᱱᱠᱩ ᱫᱤᱨᱜᱷᱚ ᱟᱱᱫᱳᱞᱚᱱ ᱠᱟᱛᱮ ᱚᱱᱟ ᱠᱤᱱᱛᱩ ᱠᱚ ᱥᱚᱯᱷᱚᱞ ᱮᱱᱟ᱾ ᱛᱚ ᱚᱱᱟ ᱡᱚᱠᱷᱚᱱ ᱠᱚ ᱥᱚᱯᱷᱚᱞ ᱠᱮᱫᱟ, ᱛᱚ ᱤᱱᱟᱹ ᱛᱟᱭᱱᱚᱢ ᱩᱱᱠᱩ ᱚᱸᱰᱮ ᱢᱤᱫᱴᱮᱱ ᱚᱱᱟ ᱥᱚᱯᱷᱚᱞᱚᱛᱟ ᱨᱮᱱᱟᱜ ᱯᱚᱨᱤᱯᱨᱮᱠᱥ ᱨᱮ ᱢᱤᱫᱴᱮᱱ ᱤᱭᱟᱹ ᱦᱩᱭ ᱞᱮᱱᱟ ᱡᱮ ᱚᱱᱟ ᱡᱚᱠᱷᱚᱱ ᱥᱚᱯᱷᱚᱞᱚᱛᱟ ᱟᱹᱣᱨᱤ ᱦᱟᱹᱥᱤᱞᱚᱜᱼᱟ, ᱛᱚᱠᱷᱚᱱ ᱠᱤᱱᱛᱩ ᱩᱱᱠᱩ 4 ᱡᱩᱱ ᱩᱱᱠᱩ ᱠᱤᱱᱛᱩ ᱥᱟᱫᱷᱤᱱᱚᱛᱟ ᱫᱤᱵᱚᱥ ᱠᱚ ᱢᱟᱱᱟᱣ ᱠᱮᱫᱟ᱾ ᱟᱵᱚ ᱵᱚᱱ ᱥᱟᱫᱷᱤᱱᱚᱜᱼᱟ ᱛᱮᱦᱮᱧ ᱫᱚ 4 ᱡᱩᱱ ᱠᱷᱚᱡ ᱯᱨᱚᱛᱛᱮᱠ ᱦᱤᱞᱳᱜ ᱡᱷᱟᱱᱰᱟ ᱠᱚ ᱞᱮᱦᱨᱟᱣᱟ 4 ᱡᱩᱱ ᱦᱤᱞᱳᱜ, ᱦᱮᱸ᱾ ᱠᱤᱱᱛᱩ ᱯᱚᱨᱚᱵᱚᱨᱛᱤ ᱩᱱᱠᱩ ᱥᱟᱫᱷᱤᱱᱚᱛᱟ ᱠᱚ ᱧᱟᱢ, ᱡᱮᱴᱟ ᱠᱚ ᱧᱟᱢ ᱞᱮᱫ, ᱯᱮᱨᱤᱥ ᱥᱚᱱᱫᱷᱤ ᱦᱤᱥᱟᱹᱵ ᱛᱮ, USA ᱡᱟᱦᱟᱸ ᱥᱟᱫᱷᱤᱱᱚᱛᱟᱭ ᱧᱟᱢ ᱠᱮᱫ, ᱯᱮᱨᱤᱥ ᱥᱚᱱᱫᱷᱤ ᱡᱟᱦᱟᱸ ᱦᱩᱭ ᱞᱮᱱ, ᱤᱝᱞᱮᱱᱰ ᱟᱨ ᱟᱢᱮᱨᱤᱠᱟ ᱨᱮᱱᱟᱜ ᱵᱤᱪ ᱨᱮ ᱯᱮᱨᱤᱥ ᱚᱸᱰᱮ ᱢᱟᱱᱮ ᱚᱵᱷᱤᱵᱷᱟᱵᱚᱠᱚᱛᱛᱚᱭ ᱠᱚᱨᱟᱣ ᱠᱮᱫ, ᱟᱨ ᱚᱱᱟ ᱚᱵᱷᱤᱵᱷᱟᱵᱚᱠᱚᱛᱛᱚ ᱨᱮ ᱞᱮᱠᱟᱛᱮ ᱩᱱᱤᱭᱟᱜ ᱡᱮ ᱥᱟᱫᱷᱤᱱᱚᱛᱟ ᱤᱭᱟᱹᱭ ᱦᱟᱹᱥᱤᱞ ᱠᱮᱫ, ᱚᱱᱟ ᱫᱚ ᱥᱮᱯᱴᱮᱢᱵᱚᱨ ᱢᱟᱥ ᱥᱮᱫ ᱦᱩᱭ ᱞᱮᱱᱟ᱾ ᱠᱤᱱᱛᱩ ᱛᱮᱦᱮᱧ ᱦᱚᱸ ᱟᱢᱮᱨᱤᱠᱟ ᱵᱟᱞᱟ ᱚᱱᱟ ᱟᱠᱚᱣᱟᱜ ᱥᱟᱫᱷᱤᱱᱚᱛᱟ ᱫᱤᱵᱚᱥ ᱫᱚ 4 ᱛᱟᱹᱨᱤᱠᱷ, 4 ᱡᱩᱱ ᱠᱚ ᱢᱟᱱᱟᱣᱟ᱾ ᱠᱤᱱᱛᱩ ᱵᱟᱥᱛᱚᱵ ᱨᱮ ᱯᱮᱨᱤᱥ ᱥᱚᱱᱫᱷᱤ ᱚᱠᱟ ᱦᱩᱭ ᱞᱮᱱᱟ, ᱚᱱᱟ ᱫᱚ ᱥᱮᱯᱴᱮᱢᱵᱚᱨ ᱨᱮ ᱦᱩᱭ ᱞᱮᱱᱟ᱾ ᱛᱚ ᱵᱷᱟᱨᱚᱛ ᱨᱮᱱᱟᱜ ᱯᱚᱨᱤᱯᱨᱮᱠᱥ ᱨᱮ ᱱᱚᱜᱼᱚ ᱱᱚᱝᱠᱟ ᱜᱮ, ᱠᱚᱝᱜᱨᱮᱥ ᱡᱚᱠᱷᱚᱱ ᱛᱚᱛᱠᱟᱞᱤᱱ ᱠᱚ ᱛᱟᱦᱮᱸ ᱠᱟᱱᱟ, ᱠᱚᱝᱜᱨᱮᱥ ᱪᱷᱟᱲᱟ ᱛᱚ ᱮᱴᱟᱜ ᱦᱚᱸ ᱵᱟᱠᱚ ᱛᱟᱦᱮᱸ ᱠᱟᱱᱟ, ᱛᱚ ᱩᱱᱠᱩ ᱯᱨᱚᱛᱮᱠ ᱵᱚᱪᱷᱚᱨ ᱨᱟᱥᱴᱨᱤᱭᱚ ᱚᱫᱷᱤᱵᱮᱥᱚᱱ ᱰᱤᱥᱮᱢᱵᱚᱨ ᱢᱟᱥ ᱦᱩᱭᱩᱜ ᱠᱟᱱ ᱛᱟᱠᱚᱣᱟ᱾ ᱛᱚ ᱰᱤᱥᱮᱢᱵᱚᱨ ᱢᱟᱥ 1929 ᱞᱟᱦᱟ ᱫᱚ ᱠᱚᱝᱜᱨᱮᱥ ᱵᱷᱤᱛᱨᱤ ᱨᱮᱱ ᱡᱟᱦᱟᱸᱭ ᱠᱟᱨᱤᱠᱚᱨᱛᱟ, ᱠᱚᱨᱢᱚᱠᱚᱨᱛᱟ ᱥᱮ ᱠᱚ ᱛᱟᱦᱮᱸ ᱠᱟᱱ, ᱩᱱᱠᱩ ᱫᱚ ᱢᱟᱱᱮ ᱯᱩᱨᱱᱚ ᱥᱚᱨᱟᱡᱽ ᱧᱟᱢᱚᱜ ᱱᱚᱣᱟ ᱵᱟᱠᱷᱨᱟ ᱛᱮᱫᱚ ᱠᱳᱱᱳ ᱨᱚᱠᱚᱢ ᱯᱨᱚᱥᱛᱟᱵ ᱜᱮ ᱵᱟᱝ ᱛᱟᱦᱮᱸ ᱠᱟᱱ ᱛᱟᱠᱚᱣᱟ᱾ ᱛᱚ ᱚᱱᱟ 1929 ᱨᱮᱱᱟᱜ ᱞᱟᱦᱳᱨ ᱚᱫᱷᱤᱵᱮᱥᱚᱱ ᱨᱮ ᱥᱚᱨᱵᱚᱯᱨᱚᱛᱷᱚᱢ ᱯᱩᱨᱱᱚ ᱥᱚᱨᱟᱡᱽ ᱨᱮᱱᱟᱜ ᱫᱟᱹᱵᱤ ᱠᱚ ᱠᱚᱨᱟᱣ ᱠᱮᱫᱟ 31 ᱰᱤᱥᱮᱢᱵᱚᱨ ᱦᱤᱞᱳᱜ᱾ 1929 ᱨᱮᱱᱟᱜ 31 ᱰᱤᱥᱮᱢᱵᱚᱨ ᱦᱤᱞᱳᱜ ᱯᱩᱨᱱᱚ ᱥᱚᱨᱟᱡᱽ ᱨᱮᱱᱟᱜ ᱫᱟᱹᱵᱤ ᱠᱚ ᱠᱚᱨᱟᱣ ᱠᱮᱫᱟ᱾ ᱮᱵᱚᱝ ᱤᱱᱟᱹ ᱦᱤᱞᱳᱜ ᱜᱮᱠᱚ ᱰᱤᱥᱟᱭᱰᱮᱰ ᱠᱮᱫᱟ ᱡᱮ ᱟᱵᱚ ᱦᱤᱡᱩᱜ ᱯᱚᱨᱮᱨ ᱵᱚᱪᱷᱚᱨ, ᱚᱨᱛᱷᱟᱛ 1930, ᱢᱟᱱᱮ ᱤᱱᱟᱹ ᱦᱤᱞᱳᱜ ᱯᱟᱨᱚᱢ ᱞᱮᱱᱠᱷᱟᱱ ᱜᱮ ᱫᱚᱥᱟᱨ ᱦᱤᱞᱳᱜ 30 ᱥᱮᱱ, 31 ᱰᱤᱥᱮᱢᱵᱚᱨ ᱦᱤᱞᱳᱜ ᱡᱚᱠᱷᱚᱱ ᱚᱱᱟ ᱪᱚᱨᱪᱟ ᱟᱞᱳᱪᱚᱱᱟ ᱪᱟᱞᱟᱜ ᱠᱟᱱᱟ, ᱛᱚ ᱤᱱᱟᱹ ᱦᱤᱞᱳᱜ ᱠᱚ ᱥᱤᱫᱽᱫᱷᱟᱱᱛᱚ ᱠᱮᱫᱟ ᱡᱮ ᱯᱚᱨᱮᱨ ᱢᱟᱥ ᱨᱮᱱᱟᱜ ᱡᱟᱱᱩᱣᱟᱨᱤ ᱨᱮᱱᱟᱜ 26 ᱛᱟᱹᱨᱤᱠᱷ ᱦᱤᱞᱳᱜ ᱟᱵᱚ ᱫᱚ ᱥᱟᱫᱷᱤᱱᱚᱛᱟ ᱫᱤᱵᱚᱥ ᱢᱮᱱᱛᱮ ᱵᱚᱱ ᱜᱷᱳᱥᱚᱱᱟᱭᱟ᱾ ᱵᱷᱟᱨᱚᱛ ᱨᱮᱱ ᱠᱚᱝᱜᱨᱮᱥ ᱱᱮᱛᱨᱤᱵᱨᱤᱱᱫᱚ ᱟᱠᱚᱣᱟᱜ ᱨᱟᱥᱴᱨᱚ ᱚᱫᱷᱤᱵᱮᱥᱚᱱ ᱨᱮ ᱚᱱᱟ ᱯᱨᱚᱥᱛᱟᱵ ᱠᱚ ᱯᱟᱥ ᱠᱮᱫᱟ 1929 ᱨᱮᱱᱟᱜ 31 ᱰᱤᱥᱮᱢᱵᱚᱨ ᱨᱮ᱾ ᱮᱵᱚᱝ ᱛᱚᱛᱠᱟᱞᱤᱱ ᱥᱚᱢᱚᱭ ᱨᱮ ᱡᱚᱣᱟᱦᱚᱨᱞᱟᱞ ᱱᱮᱦᱨᱩ ᱟᱨ ᱩᱱᱠᱤᱱ ᱥᱩᱵᱷᱟᱥ ᱪᱚᱱᱫᱨᱚ ᱵᱚᱥᱩᱣᱟᱜ ᱟᱹᱰᱤ ᱫᱳᱥᱛᱤ ᱛᱟᱦᱮᱸ ᱠᱟᱱᱟ, ᱦᱮᱸ, ᱮᱵᱚᱝ ᱟᱹᱰᱤ ᱠᱚᱨᱢᱚᱴ ᱩᱱ ᱥᱚᱢᱚᱭ ᱠᱚᱨᱢᱚᱠᱚᱨᱛᱟ ᱠᱤᱱ ᱛᱟᱦᱮᱸ ᱠᱟᱱᱟ 29 ᱨᱮᱱᱟᱜ ᱢᱮᱴᱟᱨ ᱛᱮ, 1929 ᱨᱮᱱᱟᱜ᱾ ᱛᱚ ᱚᱸᱰᱮ ᱡᱚᱠᱷᱚᱱ ᱚᱱᱟ ᱯᱨᱚᱥᱛᱟᱵ ᱠᱚ ᱯᱟᱨᱤᱛ ᱠᱮᱫᱟ, ᱛᱟᱨ ᱯᱚᱨᱚᱵᱚᱨᱛᱤ ᱵᱚᱪᱷᱚᱨ ᱠᱷᱚᱱ, ᱢᱟᱱᱮ ᱚᱱᱟ ᱫᱚᱥᱟᱨ ᱦᱤᱞᱳᱜ ᱠᱷᱟᱡ ᱜᱮ ᱯᱚᱨᱚᱵᱚᱨᱛᱤ ᱵᱚᱪᱷᱚᱨ ᱦᱩᱭᱱᱟ, 1930 ᱥᱟᱞ ᱨᱮᱱᱟᱜ 26 ᱡᱟᱱᱩᱣᱟᱨᱤ ᱯᱨᱚᱛᱮᱠ ᱵᱚᱪᱷᱚᱨ ᱠᱤᱱᱛᱩ ᱟᱠᱚ ᱥᱟᱫᱷᱤᱱᱚᱛᱟ ᱫᱤᱵᱚᱥ ᱠᱚ ᱢᱟᱱᱟᱣᱟ᱾ ᱛᱚ ᱱᱤᱭᱟᱹ ᱵᱟᱨ 26 ᱱᱚᱵᱷᱮᱢᱵᱚᱨ ᱡᱚᱠᱷᱚᱱ ᱥᱚᱝᱵᱤᱫᱷᱟᱱ ᱚᱞ ᱥᱟᱹᱛ ᱦᱩᱭᱱᱟ, ᱛᱚ ᱤᱱᱟᱹ ᱦᱤᱞᱳᱜ ᱜᱮ ᱡᱩᱫᱤ ᱚᱱᱟ ᱠᱚ ᱞᱟᱹᱜᱩᱭᱟ, ᱛᱟᱦᱞᱮ ᱦᱟᱱᱟ ᱫᱤᱱ ᱠᱤᱱᱛᱩ ᱩᱱᱠᱩᱣᱟᱜ ᱚᱥᱛᱤᱛᱛᱚ ᱪᱟᱵᱟᱜ ᱠᱟᱱᱟ, ᱱᱚᱝᱠᱟ ᱠᱚ ᱜᱩᱱᱟᱹᱱᱚᱜ ᱠᱟᱱᱟ᱾ 26 ᱡᱟᱱᱩᱣᱟᱨᱤ ᱨᱮᱱᱟᱜ ᱩᱱᱠᱩᱣᱟᱜ ᱡᱟᱦᱟᱸ ᱥᱟᱫᱷᱤᱱᱚᱛᱟ ᱫᱤᱵᱚᱥ ᱠᱚ ᱢᱟᱱᱟᱣ ᱵᱟᱛᱟᱣᱮᱫ ᱛᱟᱦᱮᱱᱟ, ᱚᱱᱟ ᱨᱮᱱᱟᱜ ᱚᱥᱛᱤᱛᱛᱚ ᱪᱟᱵᱟᱜ ᱠᱟᱱ ᱛᱟᱠᱚᱣᱟ, ᱚᱱᱠᱟ ᱠᱚ ᱟᱥᱚᱝᱠᱟᱭᱮᱫᱟ᱾ ᱚᱱᱟ ᱨᱮᱱᱟᱜ ᱠᱳᱱᱳ ᱢᱚᱦᱚᱛᱛᱚ ᱜᱮ ᱵᱟᱝ ᱛᱟᱦᱮᱱᱟ, ᱤᱱ ᱢᱟᱨᱟᱝ ᱳᱭᱛᱤᱦᱟᱥᱤᱠ ᱡᱤᱱᱤᱥ᱾ ᱩᱱᱠᱩ ᱚᱱᱠᱟ ᱠᱚ ᱚᱱᱩᱢᱟᱱ ᱠᱮᱫᱟ᱾ ᱛᱚ ᱚᱱᱟ ᱠᱷᱟᱹᱛᱤᱨ ᱛᱮ ᱩᱱᱠᱩ ᱠᱚ ᱨᱳᱠ ᱠᱮᱫᱟ, ᱵᱟᱝ, ᱱᱚᱣᱟ ᱡᱩᱫᱤ 2 ᱢᱟᱥ ᱚᱯᱮᱠᱠᱷᱟ ᱦᱩᱭᱩᱜ ᱠᱷᱟᱡ, 2 ᱢᱟᱥ ᱚᱯᱮᱠᱠᱷᱟ ᱦᱩᱭᱩᱜᱼᱟ, ᱢᱮᱱᱠᱷᱟᱱ 26 ᱡᱟᱱᱩᱣᱟᱨᱤ ᱨᱮᱜᱮ ᱦᱤᱞᱳᱜ ᱜᱮ ᱱᱚᱣᱟ ᱫᱚ ᱞᱟᱹᱜᱩ᱾ ᱛᱚ ᱟᱠᱚᱣᱟᱜ ᱦᱟᱱᱟ ᱥᱟᱫᱷᱤᱱᱚᱛᱟ ᱫᱤᱵᱚᱥ ᱨᱮᱱᱟᱜ ᱠᱟᱛᱷᱟ ᱩᱭᱦᱟᱹᱨ ᱜᱩᱱᱟᱹᱱ ᱠᱟᱛᱮ, ᱡᱟᱦᱟᱸ ᱫᱚ 26 ᱡᱟᱱᱩᱣᱟᱨᱤ 1930 ᱠᱷᱚᱱ ᱯᱨᱚᱛᱮᱠ ᱵᱚᱪᱷᱚᱨ ᱠᱚ ᱠᱚᱨᱟᱣᱮᱫ ᱠᱟᱱ ᱛᱟᱦᱮᱱᱟ, 1947 ᱫᱷᱟᱹᱵᱤᱡ, 1947 ᱥᱟᱞ ᱨᱮᱦᱚᱸ 26 ᱡᱟᱱᱩᱣᱟᱨᱤ ᱩᱱᱠᱩ ᱥᱟᱫᱷᱤᱱᱚᱛᱟ ᱫᱤᱵᱚᱥ ᱟᱠᱚ ᱠᱚ ᱢᱟᱱᱟᱣ ᱟᱠᱟᱫ ᱛᱟᱦᱮᱸᱫ᱾ ᱟᱜᱚᱥᱴ ᱢᱟ ᱚᱱᱟ ᱯᱚᱨᱮ ᱨᱮᱱᱟᱜ ᱠᱟᱱᱟ᱾ ᱛᱚ ᱚᱱᱟ ᱠᱷᱟᱹᱛᱤᱨ ᱛᱮ ᱩᱱᱠᱩ ᱚᱱᱟ ᱱᱤᱭᱟᱹ ᱥᱤᱫᱽᱫᱷᱟᱱᱛᱚ ᱨᱮᱠᱚ ᱦᱮᱡ ᱮᱱᱟ, 2 ᱢᱟᱥ ᱡᱩᱫᱤ ᱛᱟᱺᱜᱤ ᱦᱩᱭᱩᱜ ᱠᱷᱟᱡ ᱛᱟᱺᱜᱤ ᱦᱩᱭᱩᱜᱼᱟ, ᱢᱮᱱᱠᱷᱟᱱ ᱤᱱᱟᱹ ᱦᱤᱞᱳᱜ ᱜᱮ ᱞᱟᱹᱜᱩᱭ ᱦᱩᱭᱩᱜᱼᱟ᱾ ᱟᱨ ᱚᱱᱟ ᱵᱤᱪᱟᱨ ᱯᱚᱨᱤᱯᱨᱮᱠᱥᱤᱛ ᱜᱮ 2 ᱢᱟᱥ ᱯᱚᱨ 26ᱥᱮ ᱡᱟᱱᱩᱣᱟᱨᱤ 1950 ᱦᱤᱞᱳᱜ ᱠᱚ ᱱᱚᱣᱟ ᱵᱷᱟᱨᱚᱛ ᱨᱮᱱᱟᱜ ᱥᱚᱝᱵᱤᱫᱷᱟᱱ ᱠᱟᱨᱡᱚᱠᱚᱨ ᱢᱮᱱᱛᱮ ᱠᱚ ᱦᱟᱢᱮᱴ ᱠᱮᱫᱟ᱾ ᱮᱵᱚᱝ ᱥᱚᱝᱵᱤᱫᱷᱟᱱ ᱨᱮᱱᱟᱜ ᱡᱟᱦᱟᱸ ᱟᱨᱴᱤᱠᱮᱞ ᱦᱮᱱᱟᱜᱼᱟ, ᱢᱩᱪᱟᱹᱫ ᱥᱮᱫ ᱡᱩᱫᱤ ᱵᱚ ᱪᱟᱞᱟᱜ ᱠᱷᱟᱱ, ᱱᱚᱣᱟ ᱨᱮᱱᱟᱜ ᱢᱩᱪᱟᱹᱫ ᱥᱮᱫ ᱡᱩᱫᱤᱢ ᱧᱮᱞ ᱞᱮᱠᱷᱟᱱ, 394, 395 ᱟᱨᱴᱤᱠᱮᱞ ᱡᱩᱫᱤᱢ ᱯᱟᱲᱦᱟᱣ ᱞᱮᱠᱷᱟᱱ, 395, 94 ᱟᱨᱴᱤᱠᱮᱞ, 395 ᱟᱨᱴᱤᱠᱮᱞ ᱡᱮᱢᱚᱱ ᱨᱤᱯᱤᱞ ᱨᱮᱱᱟᱜ ᱯᱨᱚᱵᱤᱫᱷᱟᱱ ᱦᱮᱱᱟᱜᱼᱟ, 394 ᱟᱨᱴᱤᱠᱮᱞ, 94 ᱟᱨᱴᱤᱠᱮᱞ ᱨᱮ ᱡᱟᱦᱟᱸ ᱦᱮᱱᱟᱜ, ᱚᱱᱟ 394 ᱟᱨᱴᱤᱠᱮᱞ ᱮ ᱢᱮᱱᱫᱟ ᱡᱮ ᱥᱚᱝᱵᱤᱫᱷᱟᱱ ᱨᱮᱱᱟᱜ ᱡᱟᱦᱟᱸ ᱠᱚᱢᱮᱱᱥᱢᱮᱱᱴ ᱠᱚ ᱢᱮᱛᱟᱜ ᱠᱟᱱᱟ, ᱚᱨᱛᱷᱟᱛ ᱡᱟᱦᱟᱸ ᱦᱤᱞᱳᱜ ᱠᱷᱚᱱ ᱪᱟᱹᱞᱩᱜᱼᱟ, ᱚᱱᱟ ᱫᱚ 26ᱥᱮ ᱡᱟᱱᱩᱣᱟᱨᱤ 1950 ᱦᱩᱭᱩᱜᱼᱟ᱾ ᱮᱵᱚᱝ 395 ᱢᱩᱪᱟᱹᱫ ᱟᱨᱴᱤᱠᱮᱞ ᱡᱟᱦᱟᱸ ᱫᱚ ᱨᱤᱯᱤᱞ ᱨᱮᱱᱟᱜ ᱢᱮᱱᱮᱫ ᱠᱟᱱ, ᱛᱚ ᱚᱱᱟ ᱨᱤᱯᱤᱞ ᱨᱮᱫᱚ ᱱᱤᱭᱟᱹ ᱜᱩᱨᱩᱛᱛᱚᱯᱩᱨᱱᱚ ᱠᱟᱛᱷᱟᱭ ᱢᱮᱱᱫᱟ ᱡᱮ ᱡᱟᱦᱟᱸ 1950 ᱥᱟᱞ ᱞᱟᱦᱟ ᱦᱤᱞᱳᱜ 26ᱥᱮ ᱡᱟᱱᱩᱣᱟᱨᱤ, ᱚᱨᱛᱷᱟᱛ 1950 ᱨᱮᱱᱟᱜ 25ᱥᱮ ᱡᱟᱱᱩᱣᱟᱨᱤ ᱦᱤᱞᱳᱜ ᱫᱚ, ᱤᱱ ᱥᱚᱢᱚᱭ ᱫᱚ ᱥᱟᱫᱷᱤᱱ ᱵᱷᱟᱨᱚᱛ ᱫᱚ ᱵᱟᱝ ᱠᱟᱱᱟ, ᱚᱱᱟ ᱫᱚ ᱵᱨᱤᱴᱤᱥᱟᱜ ᱢᱤᱫᱴᱮᱱ ᱰᱳᱢᱤᱱᱤᱭᱚᱱ ᱠᱟᱱᱟ᱾ ᱛᱚ ᱰᱳᱢᱤᱱᱤᱭᱚᱱ ᱪᱮᱫ ᱡᱤᱱᱤᱥ ᱠᱟᱱᱟ ᱵᱟᱵᱚᱱ ᱵᱩᱡᱷᱟᱹᱣᱟ᱾ ᱛᱚ ᱰᱳᱢᱤᱱᱤᱭᱚᱱ ᱤᱫᱤ ᱠᱟᱛᱮ ᱟᱨᱦᱚᱸ ᱟᱞᱳᱪᱚᱱᱟ ᱦᱩᱭᱩᱜᱼᱟ, ᱛᱚᱵᱮ ᱛᱚ ᱰᱳᱢᱤᱱᱤᱭᱚᱱ ᱥᱴᱮᱴᱟᱥ ᱤᱛᱤᱦᱟᱥ ᱨᱮᱵᱚᱱ ᱯᱟᱲᱦᱟᱣ ᱠᱟᱫᱟ, ᱰᱳᱢᱤᱱᱤᱭᱚᱱ ᱥᱴᱮᱴᱟᱥ ᱪᱮᱫ ᱠᱟᱱᱟ ᱵᱟᱢ ᱵᱩᱡᱷᱟᱹᱣᱟ᱾ ᱛᱚ 1950 ᱥᱟᱞ ᱨᱮᱱᱟᱜ 25ᱥᱮ ᱡᱟᱱᱩᱣᱟᱨᱤ ᱦᱤᱞᱳᱜ ᱫᱚ ᱵᱷᱟᱨᱚᱛ ᱥᱟᱫᱷᱤᱱ ᱵᱷᱟᱨᱚᱛ ᱫᱚ ᱵᱟᱝ ᱛᱟᱦᱮᱸ ᱠᱟᱱᱟ, ᱰᱳᱢᱤᱱᱤᱭᱚᱱ ᱥᱴᱮᱴᱟᱥ ᱛᱟᱦᱮᱸ ᱠᱟᱱᱟ᱾ ᱠᱷᱩᱞᱟᱢ ᱠᱷᱩᱞᱟ ᱤᱭᱟᱹ ᱨᱤᱧ ᱞᱟᱹᱭᱟ, ᱚᱱ ᱠᱮᱢᱮᱨᱟ ᱨᱤᱧ ᱞᱟᱹᱭᱫᱟ, ᱰᱳᱢᱤᱱᱤᱭᱚᱱ ᱥᱴᱮᱴᱟᱥ ᱫᱚ ᱵᱟᱝ ᱠᱟᱱᱟ᱾ ᱵᱷᱟᱨᱚᱛ ᱨᱮᱱᱟᱜ ᱥᱚᱨᱵᱚᱵᱷᱳᱣᱢᱚᱛᱛᱚ ᱫᱚ ᱵᱟᱝ ᱛᱟᱦᱮᱸ ᱠᱟᱱᱟ᱾ ᱫᱤᱥᱚᱢ ᱨᱮ ᱚᱠᱚᱭ ᱠᱚ ᱯᱚᱞᱤᱴᱤᱠᱟᱞ ᱥᱟᱭᱮᱱᱥ ᱱᱤᱭᱮ ᱠᱚ ᱚᱫᱽᱫᱷᱚᱭᱚᱱ ᱠᱟᱫᱟ ᱥᱮ ᱯᱷᱮᱥᱵᱩᱠ ᱢᱟᱫᱽᱫᱷᱚᱢ ᱛᱮᱦᱚᱸ ᱫᱮᱥ ᱵᱤᱫᱮᱥ ᱨᱮᱠᱚ ᱧᱮᱞ ᱮᱫᱟ, ᱩᱱᱠᱩ ᱠᱚ ᱵᱤᱪᱟᱨ ᱵᱤᱥᱞᱮᱥᱚᱱᱟ, ᱢᱚᱱᱛᱷᱚᱱᱟ ᱠᱚ, ᱨᱟᱥᱴᱨᱚ ᱪᱮᱫ ᱞᱮᱠᱟᱛᱮ ᱵᱮᱱᱟᱜᱼᱟ, ᱨᱟᱥᱴᱨᱚ ᱵᱮᱱᱟᱜ ᱨᱮᱱᱟᱜ ᱯᱩᱱᱭᱟ ᱵᱳᱭᱥᱤᱥᱴᱚ ᱦᱮᱱᱟᱜᱼᱟ᱾ ᱮᱠ, ᱯᱨᱚᱛᱷᱚᱢ ᱯᱚᱦᱞᱟ ᱵᱳᱭᱥᱤᱥᱴᱚ, ᱱᱤᱨᱫᱤᱥᱴᱚ ᱵᱷᱩᱠᱷᱚᱱᱰᱚ ᱛᱟᱦᱮᱱᱟ ᱨᱟᱥᱴᱨᱚ ᱨᱮᱱᱟᱜ᱾ ᱫᱩᱭ, ᱨᱟᱥᱴᱨᱚ ᱨᱮᱱ ᱡᱚᱱᱚᱜᱚᱱ ᱠᱚ ᱛᱟᱦᱮᱱᱟ᱾ ᱛᱤᱱ, ᱚᱱᱟ ᱫᱤᱥᱚᱢ ᱨᱮᱱ ᱥᱚᱨᱠᱟᱨᱮ ᱛᱟᱦᱮᱱᱟ᱾ ᱪᱟᱨ, ᱡᱟᱦᱟᱸ ᱜᱩᱨᱩᱛᱛᱚᱯᱩᱨᱱᱚ ᱵᱳᱭᱥᱤᱥᱴᱚ ᱠᱟᱱ, ᱚᱱᱟ ᱫᱚ ᱦᱩᱭᱩᱜ ᱠᱟᱱᱟ ᱥᱟᱨᱵᱚᱵᱷᱳᱣᱢᱤᱠᱚᱛᱟ ᱚᱱᱟ ᱫᱤᱥᱚᱢ ᱨᱮᱱᱟᱜ ᱛᱟᱦᱮᱱᱟ᱾ ᱥᱟᱨᱵᱚᱵᱷᱳᱣᱢᱤᱠᱚᱛᱟ ᱪᱮᱫ ᱠᱟᱱᱟ? ᱡᱟᱦᱟᱸ ᱫᱚ ᱱᱚᱣᱟ ᱥᱚᱝᱵᱤᱫᱷᱟᱱ ᱨᱮᱱᱟᱜ ᱥᱚᱵᱷᱟᱨᱮᱡᱽ ᱥᱮ ᱥᱚᱵᱷᱟᱨᱮᱱᱴᱤ ᱚᱠᱟᱴᱟᱜ ᱠᱚ ᱢᱮᱛᱟᱜ ᱠᱟᱱ, ᱥᱟᱨᱵᱚᱵᱷᱳᱣᱢᱤᱠᱚᱛᱟ᱾ ᱥᱟᱨᱵᱚᱵᱷᱳᱣᱢᱤᱠᱚᱛᱟ ᱪᱮᱫ ᱠᱟᱱᱟ? ᱥᱟᱨᱵᱚᱵᱷᱳᱣᱢᱤᱠᱚᱛᱟ ᱫᱚ ᱱᱚᱣᱟ ᱡᱤᱱᱤᱥ ᱠᱟᱱᱟ ᱡᱮ ᱵᱟᱦ্ᱡᱤᱠ ᱮᱵᱚᱝ ᱟᱵᱷᱚᱱᱛᱚᱨᱤᱱ ᱵᱳᱭᱫᱮᱥᱤᱠ ᱢᱟᱢᱞᱟ ᱨᱮᱱᱟᱜ ᱦᱚᱸ ᱦᱩᱭ ᱦᱚᱪᱚᱱᱟᱜ ᱥᱮ ᱫᱤᱥᱚᱢ ᱵᱷᱤᱛᱨᱤ ᱨᱮᱱᱟᱜ ᱡᱟ ᱥᱚᱢᱚᱥᱥᱟ ᱥᱮ ᱡᱟᱦᱟᱸ ᱞᱮᱠᱟᱱᱟᱜ ᱥᱤᱫᱽᱫᱷᱟᱱᱛᱚ ᱨᱮᱱᱟᱜ ᱵᱤᱥᱚᱭ ᱦᱩᱭᱩᱜ, ᱵᱟᱦ্ᱡᱤᱠ ᱮᱵᱚᱝ ᱟᱵᱷᱚᱱᱛᱚᱨᱤᱱ ᱚᱠᱚᱭ ᱫᱤᱥᱚᱢ ᱨᱮᱱ ᱥᱚᱨᱠᱟᱨ ᱠᱚ ᱥᱮ ᱡᱚᱱᱚᱜᱚᱱ ᱠᱚᱣᱟᱜ ᱟᱠᱚᱛᱮ ᱥᱤᱫᱽᱫᱷᱟᱱᱛᱚ ᱦᱟᱛ ᱨᱮᱱᱟᱜ ᱚᱫᱷᱤᱠᱟᱨ ᱛᱟᱦᱮᱱ ᱛᱟᱠᱚᱣᱟ, ᱩᱱᱠᱩ ᱠᱚ ᱢᱮᱛᱟ ᱠᱚᱣᱟ ᱥᱟᱨᱵᱚᱵᱷᱳᱣᱢᱚᱛ ᱡᱚᱱᱚᱜᱚᱱ᱾ ᱛᱚ ᱚᱱᱟ ᱥᱟᱨᱵᱚᱵᱷᱳᱣᱢᱤᱠᱚᱛᱟ ᱤᱱᱟᱹᱜ ᱫᱷᱟᱹᱵᱤᱡ ᱫᱚ ᱵᱟᱝ ᱛᱟᱦᱮᱸ ᱠᱟᱱᱟ᱾ 1950 ᱥᱟᱞ ᱨᱮᱱᱟᱜ 25ᱥᱮ ᱡᱟᱱᱩᱣᱟᱨᱤ ᱦᱤᱞᱳᱜ ᱫᱚ ᱵᱷᱟᱨᱚᱛ ᱵᱚᱨᱥᱚ ᱨᱮᱱᱟᱜ ᱥᱟᱨᱵᱚᱵᱷৌᱢᱤᱠᱚᱛᱟ ᱫᱚ ᱵᱟᱝ ᱛᱟᱦᱮᱸ ᱠᱟᱱᱟ᱾ ᱚᱱᱟ ᱫᱚ ᱵᱨᱤᱴᱤᱥᱟᱜ ᱱᱤᱭᱚᱱᱛᱨᱚᱱ, ᱥᱚᱧᱪᱟᱞᱚᱱ, ᱱᱤᱜᱽᱨᱟᱦᱤᱱᱤ ᱪᱮᱛᱟᱱ ᱨᱮ, ᱱᱚᱣᱟ ᱪᱮᱛᱟᱱ ᱨᱮ ᱢᱤᱫᱴᱮᱱ ᱜᱩᱨᱩᱛᱛᱚᱯᱩᱨᱱᱚ ᱠᱟᱛᱷᱟᱧ ᱞᱟᱹᱭᱟ᱾ ᱚᱱᱟ ᱫᱚ ᱦᱩᱭᱩᱜ ᱠᱟᱱᱟ ᱱᱚᱣᱟ ᱡᱮ ᱡᱟᱦᱟᱸ ᱟᱯᱮ ᱤᱛᱤᱦᱟᱥ ᱨᱮᱦᱚᱸ ᱯᱮ ᱯᱟᱲᱦᱟᱣ ᱠᱟᱫᱟ, ᱦᱚᱭᱛᱳ ᱯᱳᱞ ᱥᱟᱭᱮᱱᱥ ᱨᱮᱦᱚᱸ ᱯᱮ ᱯᱟᱲᱦᱟᱣ ᱠᱟᱫᱟ, ᱵᱷᱟᱭᱥᱚᱨ ᱯᱟᱲᱦᱟᱣ ᱠᱟᱫᱟ, ᱵᱷᱟᱨᱚᱛ ᱨᱮᱱ ᱟᱭᱢᱟ ᱵᱷᱟᱭᱥᱚᱨ ᱠᱚ ᱛᱟᱦᱮᱸ ᱠᱟᱱᱟ᱾ ᱵᱷᱟᱭᱥᱨᱚᱭ ᱨᱮᱱᱟᱜ ᱵᱤᱥᱚᱭ ᱯᱮ ᱯᱟᱲᱦᱟᱣ ᱠᱟᱫᱟ, ᱜᱚᱵᱷᱚᱨᱱᱚᱨ ᱡᱮᱱᱟᱨᱮᱞ ᱨᱮᱱᱟᱜ ᱵᱤᱥᱚᱭ ᱯᱮ ᱯᱟᱲᱦᱟᱣ ᱠᱟᱫᱟ᱾ ᱜᱚᱵᱷᱚᱨᱱᱚᱨ ᱡᱮᱱᱟᱨᱮᱞ ᱪᱮᱫ ᱠᱟᱱᱟ, ᱵᱷᱟᱭᱥᱚᱨ ᱪᱮᱫ ᱠᱟᱱᱟ, ᱨᱟᱥᱴᱨᱚᱯᱚᱛᱤ ᱪᱮᱫ ᱠᱟᱱᱟ, ᱱᱚᱣᱟ ᱵᱟᱵᱚᱱ ᱵᱩᱡᱷᱟᱹᱣ ᱞᱮᱠᱷᱟᱱ ᱱᱚᱣᱟ 26ᱥᱮ ᱡᱟᱱᱩᱣᱟᱨᱤ ᱨᱮᱱᱟᱜ ᱢᱚᱦᱚᱛᱛᱚ ᱜᱮ ᱵᱟᱵᱚᱱ ᱵᱩᱡᱷᱟᱹᱣ ᱫᱟᱲᱮᱭᱟᱜᱼᱟ᱾ ᱱᱚᱣᱟ ᱵᱚ ᱵᱩᱡᱷᱟᱹᱣ ᱞᱟᱜᱟᱣ ᱵᱚᱱᱟ ᱱᱤᱭᱟᱹ ᱯᱚᱨᱤᱯᱨᱮᱠᱥ ᱨᱮ᱾ ᱱᱚᱣᱟ ᱫᱚ ᱦᱩᱭᱩᱜ ᱠᱟᱱᱟ ᱱᱚᱣᱟ, ᱵᱷᱟᱭᱥᱚᱭᱚᱨ ᱫᱚ ᱡᱟᱦᱟᱸᱭ ᱵᱷᱟᱭᱥᱚᱨᱮ ᱛᱟᱦᱮᱸ ᱠᱟᱱ, ᱩᱱᱤ ᱫᱚ ᱦᱩᱭᱩᱜ ᱠᱟᱱᱟ ᱤᱝᱞᱚᱱᱰ ᱨᱮᱱ ᱯᱨᱚᱛᱤᱱᱤᱫᱷᱤ, ᱚᱨᱛᱷᱟᱛ ᱤᱝᱞᱚᱱᱰ ᱨᱮᱱ ᱥᱟᱥᱚᱠ ᱠᱟᱱᱟᱭ᱾ ᱤᱝᱞᱚᱱᱰ ᱨᱮᱱ ᱥᱟᱥᱚᱠ ᱵᱮᱱᱟᱣ ᱠᱟᱛᱮ ᱱᱚᱣᱟ ᱫᱤᱥᱚᱢ ᱨᱮ ᱚᱠᱚᱭ ᱠᱚ ᱠᱩᱞᱮᱫ ᱠᱚ ᱛᱟᱦᱮᱱᱟ, ᱩᱱᱠᱩ ᱫᱚᱠᱚ ᱢᱮᱛᱟ ᱠᱚ ᱠᱟᱱᱟ ᱵᱷᱟᱭᱥᱨᱚᱭ᱾ ᱱᱤᱭᱟᱹ ᱵᱟᱨ ᱵᱷᱟᱭᱥᱨᱚᱭ ᱨᱮᱱᱟᱜ ᱡᱟᱦᱟᱸ ᱯᱚᱫᱽ ᱛᱟᱦᱮᱸ ᱠᱟᱱ, ᱚᱱᱟ ᱵᱷᱟᱭᱥᱨᱚᱭ ᱨᱮᱱᱟᱜ ᱯᱚᱫᱽ ᱠᱤᱱᱛᱩ ᱯᱚᱨᱚᱵᱚᱨᱛᱤ ᱨᱮᱠᱚ ᱩᱴᱷᱟᱹᱣ ᱠᱮᱫᱟ᱾ ᱡᱚᱠᱷᱚᱱ ᱚᱱᱟ ᱤᱱᱰᱤᱭᱟᱱ ᱤᱱᱰᱤᱯᱮᱱᱰᱮᱱᱴ ᱮᱠᱴ ᱡᱚᱠᱷᱚᱱ ᱤᱝᱞᱚᱱᱰ ᱨᱮᱠᱚ ᱯᱟᱥ ᱠᱮᱫᱟ, ᱤᱝᱞᱚᱱᱰ ᱨᱮ ᱯᱟᱥ ᱠᱟᱛᱮ ᱱᱚᱰᱮ ᱠᱚ ᱞᱟᱹᱜᱩ ᱠᱮᱫᱟ, ᱛᱚ ᱤᱱᱟᱹ ᱦᱤᱞᱳᱜ ᱠᱷᱚᱱ ᱜᱮ ᱵᱷᱟᱭᱥᱨᱚᱭ ᱨᱮᱱᱟᱜ ᱯᱚᱫᱽ ᱫᱚ ᱪᱟᱵᱟᱭᱮᱱᱟ᱾ ᱛᱟᱨᱯᱚᱨᱮ ᱪᱮᱫ ᱦᱩᱭᱱᱟ? ᱚᱱᱟ ᱜᱚᱵᱷᱚᱨᱱᱚᱨ ᱡᱮᱱᱟᱨᱮᱞ᱾ ᱜᱚᱵᱷᱚᱨᱱᱚᱨ ᱡᱮᱱᱟᱨᱮᱞᱟᱜ ᱚᱫᱷᱤᱠᱟᱨ ᱫᱚ ᱪᱮᱫ ᱠᱟᱱᱟ? ᱜᱚᱵᱷᱚᱨᱱᱚᱨ ᱡᱮᱱᱟᱨᱮᱞ ᱫᱚ ᱱᱚᱣᱟ ᱠᱟᱱᱟ ᱡᱮ ᱱᱚᱣᱟ ᱫᱤᱥᱚᱢ ᱨᱮᱱ ᱦᱚᱲ ᱠᱚ ᱥᱤᱫᱽᱫᱷᱟᱱᱛᱚᱭᱟ ᱡᱮ ᱟᱵᱚᱨᱮᱱ ᱜᱚᱵᱷᱚᱨᱱᱚᱨ ᱡᱮᱱᱟᱨᱮᱞ ᱚᱠᱚᱭ ᱦᱩᱭᱩᱜᱼᱟ, ᱢᱟᱱᱮ ᱜᱚᱵᱷᱚᱨᱱᱚᱨ ᱡᱮᱱᱟᱨᱮᱞ ᱫᱚ ᱨᱟᱥᱴᱨᱚᱯᱚᱛᱤ ᱯᱚᱫᱽ ᱥᱚᱢᱚᱢᱚᱨᱡᱟᱫᱟ ᱨᱮᱱ ᱦᱚᱲ ᱚᱠᱚᱭᱮ ᱦᱩᱭᱩᱜᱼᱟ, ᱱᱚᱣᱟ ᱫᱤᱥᱚᱢ ᱨᱮᱱ ᱦᱚᱲ ᱠᱚ ᱥᱤᱫᱽᱫᱷᱟᱱᱛᱚ ᱥᱟᱞᱟ ᱜᱚᱴᱟᱭᱟ᱾ ᱢᱮᱱᱠᱷᱟᱱ ᱚᱱᱟᱨᱮ ᱵᱨᱤᱴᱤᱥᱟᱜ ᱚᱱᱩᱢᱳᱫᱚᱱ ᱞᱟᱜᱟᱜᱼᱟ, ᱵᱨᱤᱴᱤᱥ ᱚᱱᱟᱨᱮ ᱥᱚᱦᱚᱢᱚᱛᱤ ᱮᱢᱟ᱾ ᱵᱨᱤᱴᱤᱥ ᱯᱟᱨᱴ ᱮᱱᱰ ᱯᱟᱨᱥᱮᱞ ᱦᱩᱭᱩᱜ ᱠᱟᱱᱟ᱾ ᱵᱷᱟᱨᱚᱛ ᱵᱚᱨᱥᱚ ᱨᱮᱱ ᱯᱨᱚᱛᱷᱚᱢ ᱡᱟᱦᱟᱸᱭ ᱤᱭᱟᱹ ᱛᱟᱦᱮᱸ ᱠᱟᱱ ᱜᱚᱵᱷᱚᱨᱱᱚᱨ ᱡᱮᱱᱟᱨᱮᱞ, ᱥᱮ ᱵᱷᱟᱨᱚᱛ ᱵᱚᱨᱥᱚ ᱨᱮᱱ ᱢᱩᱪᱟᱹᱫ ᱡᱟᱦᱟᱸᱭ ᱵᱷᱟᱭᱥᱚᱭ ᱨᱮ ᱛᱟᱦᱮᱸ ᱠᱟᱱ ᱢᱟᱣᱩᱱᱴ ᱵᱮᱴᱮᱱ, ᱢᱩᱪᱟᱹᱫ ᱤᱝᱞᱮᱱᱰ ᱨᱮᱱ ᱯᱨᱚᱛᱤᱱᱤᱫᱷᱤ ᱦᱚᱸ ᱩᱱᱤ ᱛᱟᱦᱮᱸ ᱠᱟᱱᱟ᱾ ᱮᱵᱚᱝ ᱡᱚᱠᱷᱚᱱ ᱚᱱᱟ ᱤᱱᱰᱤᱭᱟᱱ ᱤᱱᱰᱤᱯᱮᱱᱰᱮᱱᱴ ᱮᱠᱴ ᱠᱚ ᱥᱟᱠᱠᱷᱚᱨ ᱠᱮᱫᱟ, 47 ᱞᱟᱹᱜᱩᱭᱮᱱᱟ ᱱᱚᱰᱮ, ᱤᱱᱟᱹ ᱦᱤᱞᱳᱜ ᱠᱷᱚᱡ ᱩᱱᱤ ᱜᱮ ᱟᱵᱟᱨ ᱜᱚᱵᱷᱚᱨᱱᱚᱨ ᱡᱮᱱᱟᱨᱮᱞ ᱯᱚᱫᱽ ᱨᱮᱠᱚ ᱫᱩᱲᱩᱵ ᱠᱮᱫᱮᱭᱟ᱾ ᱚᱨᱛᱷᱟᱛ ᱟᱵᱚ ᱫᱤᱥᱚᱢ ᱨᱮᱱ ᱡᱟᱦᱟᱸᱭ ᱛᱚᱛᱠᱟᱞᱤᱱ ᱱᱮᱛᱨᱤᱵᱨᱤᱱᱫᱚ ᱠᱚ ᱛᱟᱦᱮᱸ ᱠᱟᱱ, ᱩᱱᱤ ᱠᱚ ᱪᱩᱡᱽ ᱠᱮᱫᱮᱭᱟ ᱟᱢ, ᱮᱵᱚᱝ ᱤᱝᱞᱮᱱᱰ ᱚᱱᱟ ᱪᱮᱛᱟᱱ ᱨᱮ ᱥᱚᱦᱚᱢᱚᱛᱤ ᱜᱮᱯᱚᱱ ᱠᱮᱫᱟ᱾ ᱛᱚ ᱱᱤᱭᱟᱹ ᱨᱮᱱᱟᱜ ᱚᱨᱛᱷᱚ ᱫᱚ ᱛᱚᱛᱠᱟᱞᱤᱱ ᱫᱷᱟᱹᱵᱤᱡ ᱦᱚᱸ ᱩᱱᱤᱭᱟᱜ ᱥᱤᱫᱽᱫᱷᱟᱱᱛᱚ ᱞᱟᱜᱟᱜ ᱠᱟᱱᱟ᱾ ᱤᱝᱞᱚᱱᱰᱟᱜ ᱛᱚᱛᱠᱟᱞᱤᱱ ᱫᱷᱟᱹᱵᱤᱡ ᱦᱚᱸ ᱩᱱᱤᱭᱟᱜ ᱥᱤᱫᱽᱫᱷᱟᱱᱛᱚ ᱞᱟᱜᱟᱜ ᱠᱟᱱᱟ᱾ ᱛᱚ ᱚᱱᱟ ᱜᱚᱵᱷᱚᱨᱱᱚᱨ ᱡᱮᱱᱟᱨᱮᱞ ᱯᱚᱫᱽ ᱛᱤᱱᱟᱹᱜ ᱫᱷᱟᱹᱵᱤᱡ ᱪᱟᱞᱟᱣᱱᱟ? ᱜᱚᱵᱷᱚᱨᱱᱚᱨ ᱡᱮᱱᱟᱨᱮᱞ ᱯᱚᱫᱽ ᱚᱱᱟ ᱪᱟᱞᱟᱣᱱᱟ 1950 ᱨᱮᱱᱟᱜ 25ᱥᱮ ᱡᱟᱱᱩᱣᱟᱨᱤ ᱫᱷᱟᱹᱵᱤᱡ ᱚᱱᱟ ᱜᱚᱵᱷᱚᱨᱱᱚᱨ ᱡᱮᱱᱟᱨᱮᱞ ᱯᱚᱫᱽ ᱛᱟᱦᱮᱸ ᱞᱮᱱᱟ᱾ ᱛᱟᱨᱯᱚᱨᱮ ᱡᱚᱠᱷᱚᱱ ᱩᱱᱤ ᱞᱚᱨᱰ ᱢᱟᱣᱩᱱᱴ ᱵᱮᱴᱮᱱ ᱵᱨᱤᱴᱤᱥ ᱚᱱᱮ ᱟᱠᱚ ᱫᱤᱥᱚᱢ ᱪᱟᱞᱟᱜ ᱨᱮᱱᱟᱜ ᱥᱤᱫᱽᱫᱷᱟᱱᱛᱚᱭ ᱦᱟᱛᱟᱣ ᱠᱮᱫᱟ, ᱛᱟᱨᱯᱚᱨᱮ ᱛᱚ ᱜᱚᱵᱷᱚᱨᱱᱚᱨ ᱡᱮᱱᱟᱨᱮᱞ ᱚᱱᱟ ᱤᱱᱟᱹ ᱯᱚᱨ ᱩᱱᱤ ᱪᱚᱠᱨᱚᱵᱚᱨᱛᱤ ᱨᱟᱡᱟ ᱜᱳᱯᱟᱞᱟᱪᱟᱨᱤ ᱠᱚ ᱵᱮᱱᱟᱣ ᱠᱮᱫᱮᱭᱟ᱾ ᱵᱷᱟᱨᱚᱛᱤᱭᱚ ᱦᱚᱲᱮ ᱛᱟᱦᱮᱸ ᱠᱟᱱᱟ᱾ ᱛᱚ ᱵᱷᱟᱨᱚᱛᱤᱭᱚ ᱦᱚᱲᱮ ᱛᱟᱦᱮᱸ ᱠᱟᱱ ᱨᱮᱦᱚᱸ ᱤᱝᱞᱚᱱᱰ ᱨᱮᱱᱟᱜ ᱚᱱᱩᱢᱚᱛᱤ ᱞᱟᱜᱟᱜᱼᱟ᱾ ᱵᱷᱟᱨᱚᱛᱤᱭᱚ ᱦᱚᱲᱮ ᱛᱟᱦᱮᱸ ᱠᱟᱱ ᱨᱮᱦᱚᱸ ᱟᱢ ᱤᱝᱞᱚᱱᱰ ᱨᱮᱱᱟᱜ ᱚᱱᱩᱢᱚᱛᱤᱢ ᱞᱟᱜᱟᱜᱼᱟ, ᱠᱟᱨᱚᱱ ᱛᱚᱛᱠᱷᱚᱱ ᱫᱷᱟᱹᱵᱤᱡ ᱫᱚ ᱟᱢ ᱚᱫᱷᱤᱱ ᱨᱮ ᱢᱮᱱᱟᱜ ᱢᱮᱭᱟ, ᱟᱹᱣᱨᱤᱢ ᱥᱟᱫᱷᱤᱱᱚᱜᱼᱟ᱾ ᱱᱤᱭᱟᱹ ᱜᱮ ᱥᱟᱫᱷᱤᱱᱚᱛᱟ ᱨᱮᱱᱟᱜ ᱚᱵᱥᱚᱨ ᱟᱵᱚ ᱵᱚᱱ ᱜᱚᱞᱯᱚᱭᱟ᱾ ᱛᱚ ᱮᱠᱪᱩᱣᱟᱞᱤ ᱥᱟᱫᱷᱤᱱᱚᱛᱟ ᱨᱮᱱᱟᱜ ᱡᱟᱦᱟᱸ ᱨᱚᱥ ᱨᱚᱵᱚᱛ ᱦᱩᱭᱩᱜ ᱠᱟᱱᱟ, ᱡᱚᱠᱷᱚᱱ ᱥᱟᱨᱵᱚᱵᱷᱳᱣᱢᱤᱠᱚᱛᱟ ᱠᱳᱱᱳ ᱫᱤᱥᱚᱢᱟᱜ ᱛᱟᱦᱮᱱᱟ, ᱤᱱᱟᱹ ᱦᱤᱞᱳᱜ ᱠᱷᱚᱡ ᱟᱢ ᱫᱚᱢ ᱥᱟᱫᱷᱤᱱ᱾ ᱟᱨ ᱚᱱᱟ ᱫᱚ 1950 ᱨᱮᱱᱟᱜ 26ᱥᱮ ᱡᱟᱱᱩᱣᱟᱨᱤ ᱦᱤᱞᱳᱜ ᱠᱷᱚᱡ ᱢᱮᱱᱟᱜᱼᱟ᱾ ᱟᱨ ᱡᱟᱨ ᱡᱚᱱᱱᱚ ᱜᱮ ᱱᱚᱣᱟ ᱠᱟᱛᱷᱟ ᱩᱱᱠᱩ ᱠᱚ ᱵᱩᱡᱷᱟᱹᱣ ᱟᱠᱟᱫ ᱛᱟᱦᱮᱱᱟ, ᱡᱟᱨ ᱡᱚᱱᱱᱚ ᱜᱮ ᱚᱱᱟ ᱥᱚᱝᱵᱤᱫᱷᱟᱱ 2 ᱢᱟᱥ ᱞᱟᱦᱟᱨᱮ ᱚᱞ ᱥᱟᱹᱛ ᱠᱟᱱ ᱨᱮᱦᱚᱸ ᱵᱟᱠᱚ ᱞᱟᱹᱜᱩ ᱞᱮᱫᱟ, ᱚᱱᱟ 26ᱥᱮ ᱡᱟᱱᱩᱣᱟᱨᱤ ᱦᱤᱞᱳᱜ ᱠᱚ ᱞᱟᱹᱜᱩ ᱠᱮᱫᱟ, ᱡᱟᱛᱮ ᱠᱚᱨᱮ ᱱᱤᱭᱟᱹ ᱯᱚᱨᱤᱯᱨᱮᱠᱠᱷᱤᱛᱮ ᱟᱠᱚᱣᱟᱜ ᱡᱟᱦᱟᱸ ᱜᱚᱨᱚᱵᱢᱚᱭ ᱤᱛᱤᱦᱟᱥ ᱛᱟᱦᱮᱸ ᱠᱟᱱ ᱛᱚᱛᱠᱟᱞᱤᱱ ᱠᱷᱚᱡ, ᱚᱱᱟ ᱦᱚᱸ ᱡᱤᱭᱟᱹᱲ ᱛᱟᱦᱮᱱ, ᱵᱟᱧᱪᱟᱣ ᱛᱟᱦᱮᱱ᱾ ᱥᱩᱛᱚᱨᱟᱝ ᱱᱤᱭᱟᱹ ᱫᱨᱤᱥᱴᱤᱠᱳᱱ ᱛᱮ ᱧᱮᱞ ᱞᱮᱠᱷᱟᱡ ᱛᱤᱦᱤᱧᱟᱜ ᱛᱟᱹᱨᱤᱠᱷ ᱫᱷᱟᱹᱵᱤᱡ 15 ᱟᱜᱚᱥᱴ ᱫᱚ ᱡᱟᱦᱟᱸ ᱥᱟᱫᱷᱤᱱᱚᱛᱟ ᱫᱤᱵᱚᱥ ᱢᱮᱱᱛᱮ ᱠᱚ ᱢᱟᱱᱟᱣ ᱵᱟᱛᱟᱣ ᱦᱚᱪᱚᱭᱮᱫ ᱠᱚ ᱡᱳᱨ ᱡᱚᱵᱚᱥᱛᱤ ᱵᱤᱵᱷᱤᱱᱱᱚ ᱥᱠᱩᱞ ᱠᱚᱞᱮᱡᱽ ᱨᱮ, ᱢᱮᱱᱠᱷᱟᱱ ᱫᱤᱥᱚᱢ ᱨᱮᱱ ᱱᱮᱛᱨᱤᱛᱛᱚ ᱠᱚᱦᱚᱸ ᱟᱠᱚ ᱱᱤᱭᱟᱹ ᱯᱟᱹᱛᱭᱟᱹᱣ ᱢᱮᱱᱟᱜ ᱛᱟᱠᱚᱣᱟ ᱡᱮ ᱮᱠᱪᱩᱣᱟᱞᱤ ᱡᱟᱦᱟᱸ ᱥᱟᱫᱷᱤᱱᱚᱛᱟ ᱠᱟᱱᱟ ᱥᱮ ᱱᱤᱛᱚᱜ ᱦᱚᱸ ᱰᱤᱥᱠᱟᱥ ᱰᱤᱵᱮᱴ ᱥᱮ ᱡᱟᱦᱟᱸ ᱛᱚᱛᱛᱷᱚ ᱯᱨᱚᱢᱟᱱ ᱦᱮᱱᱟᱜᱼᱟ, ᱮᱠᱪᱩᱣᱟᱞᱤ ᱡᱟᱦᱟᱸ ᱥᱟᱫᱷᱤᱱᱚᱛᱟ ᱠᱟᱱᱟ, ᱡᱟᱦᱟᱸ ᱫᱚ ᱥᱟᱨᱵᱚᱵᱷᱳᱣᱢᱤᱠᱚᱛᱟ ᱚᱠᱟ ᱦᱤᱞᱳᱜ ᱮ ᱧᱟᱢ ᱟᱠᱟᱫᱟ, ᱚᱱᱟ ᱫᱚ 1950 ᱨᱮᱱᱟᱜ 26ᱥᱮ ᱡᱟᱱᱩᱣᱟᱨᱤ ᱦᱤᱞᱳᱜ ᱠᱟᱱᱟ᱾ ᱱᱚᱣᱟ ᱟᱹᱰᱤ ᱢᱚᱦᱚᱛᱛᱚᱯᱩᱨᱱᱚ ᱡᱤᱱᱤᱥ ᱠᱟᱱᱟ᱾ ᱚᱱᱟ ᱠᱚ ᱡᱤᱱᱤᱥ ᱡᱩᱫᱤ ᱵᱟᱢ ᱵᱟᱲᱟᱭᱟ, ᱛᱟᱦᱚᱞᱮ ᱠᱤᱱᱛᱩ ᱫᱤᱥᱚᱢ ᱫᱚ ᱪᱤᱠᱟᱢ ᱪᱟᱞᱟᱣᱮᱭᱟ? ᱫᱤᱥᱚᱢ ᱨᱮᱱᱟᱜ ᱯᱨᱟᱭᱢᱟᱨᱤ ᱚᱵᱚᱥᱛᱷᱟ, ᱟᱨ ᱱᱚᱣᱟ ᱫᱚ ᱦᱤᱥᱴᱨᱤᱠᱮᱞ ᱮᱱᱰ ᱟᱭᱰᱤᱭᱳᱞᱚᱡᱤᱠᱮᱞ ᱠᱮᱰᱟᱨ ᱠᱮᱢᱯ ᱨᱮ ᱦᱩᱭᱩᱜᱼᱟ ᱱᱚᱣᱟ ᱠᱚ ᱵᱤᱥᱚᱭ ᱫᱚ, ᱮᱵᱚᱝ ᱱᱚᱣᱟ ᱠᱚ ᱵᱤᱥᱚᱭ ᱥᱚᱸᱜᱮ ᱫᱤᱥᱚᱢ ᱪᱟᱞᱟᱣ ᱨᱮᱱᱟᱜ ᱥᱚᱸᱜᱮ ᱳᱛᱚᱯᱨᱳᱛᱚ ᱵᱷᱟᱵᱮ ᱡᱚᱲᱤᱛᱚ ᱢᱮᱱᱟᱜᱼᱟ᱾ ᱮᱵᱚᱝ ᱦᱤᱥᱴᱨᱤᱠᱮᱞ ᱟᱭᱰᱤᱭᱳᱞᱚᱡᱤᱠᱮᱞ ᱠᱮᱰᱟᱨ ᱠᱮᱢᱯ ᱨᱮ ᱡᱩᱫᱤ ᱱᱚᱣᱟ ᱠᱚ ᱵᱤᱥᱚᱭ ᱫᱷᱟᱹᱵᱤᱡ ᱮᱢ ᱦᱤᱡᱩᱜᱼᱟ, 5 ᱫᱤᱱ ᱫᱷᱟᱹᱵᱤᱡ ᱛᱟᱦᱮᱱ ᱞᱟᱜᱟᱣ ᱢᱮ, ᱵᱟᱝᱠᱷᱟᱱ ᱵᱟᱝ ᱦᱩᱭᱩᱜᱼᱟ᱾ ᱛᱚ ᱦᱚᱸᱜᱼᱚ ᱱᱚᱝᱠᱟᱱᱟᱜ ᱜᱩᱨᱩᱛᱛᱚᱯᱩᱨᱱᱚ ᱡᱤᱱᱤᱥ ᱡᱚᱯᱲᱟᱣ ᱢᱮᱱᱟᱜᱼᱟ᱾ ᱛᱚ ᱛᱮᱦᱮᱧᱟᱜ ᱱᱚᱣᱟ 26 ᱡᱟᱱᱩᱣᱟᱨᱤ ᱨᱮᱱᱟᱜ ᱚᱵᱚᱥᱚᱨ ᱨᱮ ᱤᱧ ᱱᱤᱭᱟᱹᱜᱤᱧ ᱞᱟᱹᱭᱟ, 1949 ᱨᱮᱱᱟᱜ 26ᱥᱮ ᱱᱚᱵᱷᱮᱢᱵᱚᱨ ᱦᱤᱞᱳᱜ ᱚᱠᱟ ᱦᱤᱞᱳᱜ ᱥᱚᱝᱵᱤᱫᱷᱟᱱ ᱞᱟᱹᱜᱩᱭᱮᱱ, ᱤᱱᱟᱹ ᱦᱤᱞᱳᱜ ᱫᱚ ᱜᱩᱴᱤ ᱠᱚᱭᱮᱠ ᱟᱨᱴᱤᱠᱮᱞ ᱜᱮ ᱞᱟᱹᱜᱩ ᱞᱮᱱᱟ᱾ ᱚᱱᱟ ᱜᱩᱴᱤ ᱠᱚᱭᱮᱠ ᱵᱷᱤᱛᱨᱤ ᱨᱮᱫᱚ ᱥᱤᱴᱤᱡᱮᱱᱥᱤᱯ ᱨᱮᱱᱟᱜ ᱡᱟᱦᱟᱸ ᱟᱨᱴᱤᱠᱮᱞ ᱢᱮᱱᱟᱜ, ᱚᱱᱟ ᱥᱤᱴᱤᱡᱮᱱᱥᱤᱯ ᱨᱮᱱᱟᱜ ᱟᱨᱴᱤᱠᱮᱞ ᱞᱟᱹᱜᱩᱭᱮᱱᱟ᱾ ᱟᱨ ᱚᱱᱟ ᱥᱟᱶ ᱥᱟᱶᱛᱮ ᱤᱞᱮᱠᱥᱚᱱ ᱨᱮᱱᱟᱜ ᱡᱟᱦᱟᱸ ᱯᱨᱚᱵᱷᱤᱡᱚᱱ ᱦᱮᱱᱟᱜ, ᱚᱱᱟ ᱤᱞᱮᱠᱥᱚᱱ ᱨᱮᱱᱟᱜ ᱯᱨᱚᱵᱷᱤᱡᱚᱱ ᱤᱱᱟᱹ ᱠᱚᱭᱮᱠᱴᱤ ᱜᱮ ᱞᱟᱹᱜᱩ ᱞᱮᱱᱟ᱾ ᱟᱨ ᱵᱟᱫ ᱵᱟᱹᱠᱤ ᱫᱚ ᱚᱱᱟ ᱠᱚᱫᱚ ᱞᱟᱹᱜᱩ ᱫᱚ ᱵᱟᱝ ᱢᱟᱱ ᱵᱟᱛᱟᱜᱼᱟ᱾ ᱵᱟᱫ ᱵᱟᱹᱠᱤ ᱫᱚ ᱚᱱᱟ ᱠᱚᱫᱚ ᱞᱟᱹᱜᱩ ᱵᱟᱝ ᱵᱟᱛᱟᱜᱼᱟ, ᱤᱱᱟᱹ ᱵᱟᱨᱭᱟ᱾ ᱤᱱᱟᱹ ᱵᱟᱨᱭᱟ ᱫᱚ ᱪᱮᱫᱟᱜ? ᱠᱟᱨᱚᱱ ᱱᱟᱜᱚᱨᱤᱠ, ᱫᱤᱥᱚᱢ ᱞᱮᱠᱟ ᱱᱟᱜᱚᱨᱤᱠ ᱨᱮᱱᱟᱜ ᱡᱟᱹᱨᱩᱲ ᱢᱮᱱᱟᱜᱼᱟ᱾ ᱟᱨ ᱤᱱᱟᱹ ᱯᱚᱨ ᱯᱚᱨ ᱡᱩᱫᱤ ᱚᱱᱟ ᱤᱞᱮᱠᱥᱚᱱ ᱯᱟᱨᱯᱟᱥ ᱛᱮ ᱚᱠᱟᱴᱟᱜ ᱯᱨᱚᱵᱷᱤᱡᱚᱱ ᱦᱮᱱᱟᱜ ᱥᱚᱝᱵᱤᱫᱷᱟᱱ, ᱚᱱᱟ ᱡᱩᱫᱤ ᱪᱷᱩᱴ ᱵᱟᱠᱚ ᱮᱢᱟᱜ ᱠᱷᱟᱡ, ᱛᱟᱦᱚᱞᱮ ᱯᱚᱨᱚᱵᱚᱨᱛᱤ ᱨᱮ ᱤᱞᱮᱠᱥᱚᱱ ᱵᱟᱝ ᱦᱩᱭᱩᱜᱼᱟ᱾ ᱤᱱᱟᱹ ᱯᱚᱨ ᱜᱮᱛᱚ 1951-52 ᱨᱮᱫᱚ ᱚᱱᱟ ᱤᱞᱮᱠᱥᱚᱱ ᱦᱩᱭ ᱞᱮᱱᱟ᱾ ᱛᱚ ᱱᱚᱜᱼᱚᱭ ᱡᱮ ᱥᱚᱝᱵᱤᱫᱷᱟᱱ 26ᱥᱮ ᱡᱟᱱᱩᱣᱟᱨᱤ ᱥᱚᱸᱜᱮ ᱟᱹᱰᱤ ᱢᱟᱨᱟᱝ ᱢᱚᱦᱚᱛᱛᱚᱯᱩᱨᱱᱚ ᱵᱤᱥᱚᱭ ᱡᱚᱲᱟᱣ ᱦᱮᱱᱟᱜ, ᱱᱚᱣᱟ ᱟᱵᱚ ᱠᱤᱱᱛᱩ ᱵᱤᱥᱮᱥ ᱠᱚᱨᱮ ᱥᱟᱝᱜᱚᱴᱷᱚᱱᱤᱠ ᱠᱟᱨᱭᱚᱠᱚᱨᱛᱟ ᱠᱚᱨᱢᱚᱠᱚᱨᱛᱟ ᱫᱚ ᱟᱹᱰᱤ ᱢᱚᱡᱽ ᱵᱩᱡᱷᱟᱹᱣ ᱞᱟᱜᱟᱜᱼᱟ᱾ ᱛᱚ ᱱᱤᱭᱟᱹ ᱯᱚᱨᱤᱯᱨᱮᱠᱥᱤᱛ ᱛᱮ ᱡᱩᱫᱤ ᱟᱢᱮᱢ ᱜᱩᱱᱟᱹᱱᱟ, 15 ᱟᱜᱚᱥᱴ 1947 ᱡᱟᱦᱟᱸ ᱛᱟᱦᱮᱸ ᱠᱟᱱ, ᱚᱱᱟ ᱫᱚ ᱫᱮᱠᱷᱟᱣᱟ ᱢᱟᱛᱨᱚ ᱠᱟᱱᱟ, ᱮᱠᱪᱩᱣᱟᱞ ᱫᱚ ᱠᱤᱱᱛᱩ 26ᱥᱮ ᱡᱟᱱᱩᱣᱟᱨᱤ᱾ ᱠᱟᱨᱚᱱ ᱱᱤᱭᱟᱹ ᱫᱤᱱ ᱯᱚᱨ ᱠᱷᱚᱡ ᱜᱮ ᱵᱷᱟᱨᱚᱛ ᱫᱤᱥᱚᱢ ᱫᱚ ᱥᱟᱨᱵᱚᱵᱷᱳᱣᱢᱤᱠᱚᱛᱟ ᱫᱤᱥᱚᱢ ᱦᱤᱥᱟᱹᱵ ᱛᱮ ᱫᱷᱟᱹᱨᱛᱤ ᱡᱟᱠᱟᱛ ᱨᱮ ᱢᱟᱱᱚᱛ ᱮ ᱧᱟᱢ ᱞᱮᱫᱟ᱾ ᱟᱨ ᱤᱱᱟᱹ ᱦᱤᱞᱳᱜ ᱠᱷᱚᱡ ᱜᱮ 26ᱥᱮ ᱡᱟᱱᱩᱣᱟᱨᱤ 1950, 26ᱥᱮ ᱡᱟᱱᱩᱣᱟᱨᱤ ᱦᱤᱞᱳᱜ ᱠᱷᱚᱡ ᱜᱮ ᱫᱤᱥᱚᱢ ᱨᱮᱱ ᱢᱤᱫᱴᱮᱡ ᱥᱚᱨᱵᱚᱥᱚᱠᱛᱤ ᱠᱚᱨᱛᱨᱤᱛᱛᱚ ᱡᱟᱦᱟᱸᱭ ᱨᱟᱥᱴᱨᱚᱯᱚᱛᱤ ᱠᱟᱱ, ᱩᱱᱤ ᱡᱚᱱᱚᱯᱨᱚᱛᱤᱱᱤᱫᱷᱤ ᱨᱮᱱ ᱦᱚᱲᱮ ᱛᱟᱦᱮᱱᱟ ᱢᱮᱱ ᱛᱟᱦᱮᱱᱟ᱾ ᱚᱱᱟ ᱵᱟᱥᱛᱚᱵᱟᱭᱚᱱ᱾ ᱤᱱᱟᱹ ᱞᱟᱦᱟ ᱫᱚ ᱡᱚᱱᱚᱯᱨᱚᱛᱤᱱᱤᱫᱷᱤ ᱫᱚ ᱵᱟᱝ ᱠᱚ ᱛᱟᱦᱮᱸ ᱠᱟᱱᱟ᱾ ᱢᱮᱱᱠᱷᱟᱱ ᱱᱤᱭᱟᱹ ᱜᱩᱨᱩᱛᱛᱚᱯᱩᱨᱱᱚ ᱡᱤᱱᱤᱥ ᱛᱟᱦᱮᱸ ᱠᱟᱱᱟ, ᱵᱷᱟᱨᱚᱛᱵᱚᱨᱥᱚ ᱨᱮᱱ ᱯᱨᱚᱛᱷᱚᱢ ᱡᱟᱦᱟᱸᱭ ᱨᱟᱥᱴᱨᱚᱯᱚᱛᱤ ᱛᱟᱦᱮᱸ ᱠᱟᱱ, ᱩᱱᱤ ᱡᱚᱱᱚᱯᱨᱚᱛᱤᱱᱤᱫᱷᱤ ᱫᱚ ᱵᱟᱭ ᱛᱟᱦᱮᱸ ᱠᱟᱱᱟ᱾ ᱪᱤᱠᱟᱹᱛᱮ? ᱠᱟᱨᱚᱱ ᱤᱱ ᱥᱚᱢᱚᱭ ᱡᱟᱦᱟᱸ ᱜᱚᱵᱷᱢᱮᱱᱴ ᱪᱟᱞᱟᱜ ᱠᱟᱱ ᱛᱟᱦᱮᱱᱟ, 1947 ᱡᱟᱦᱟᱸ ᱤᱱᱰᱤᱭᱟᱱ ᱤᱱᱰᱤᱯᱮᱱᱰᱮᱱᱥ ᱮᱠᱴ ᱞᱟᱹᱜᱩᱭᱮᱱᱟ, ᱚᱱᱟ ᱞᱟᱹᱜᱩ ᱯᱚᱨᱤᱯᱨᱮᱠᱠᱷᱤᱛ ᱛᱮ ᱵᱷᱟᱨᱚᱛ ᱩᱱᱠᱩᱣᱟᱜ ᱠᱷᱚᱢᱚᱛᱟ ᱠᱚ ᱚᱨᱯᱚᱱᱟᱜ ᱠᱚᱣᱟ ᱤᱝᱞᱚᱱᱰ ᱠᱚᱨᱛᱨᱤᱯᱚᱠᱠᱷᱚ᱾ ᱛᱚ ᱱᱤᱭᱟᱹ ᱚᱨᱯᱚᱱ ᱥᱟᱶ ᱥᱟᱶᱛᱮ ᱵᱷᱟᱨᱚᱛ ᱵᱚᱨᱥᱚ ᱫᱚ ᱚᱵᱷᱚᱱᱛᱚᱨᱤᱱ ᱥᱚᱨᱠᱟᱨ ᱠᱚ ᱛᱮᱭᱟᱨ ᱠᱮᱫᱮᱭᱟ, ᱤᱱᱴᱟᱨᱤᱢ ᱜᱚᱵᱷᱢᱮᱱᱴ ᱠᱚ ᱛᱮᱭᱟᱨ ᱠᱮᱫᱮᱭᱟ᱾ ᱚᱱᱟ ᱤᱱᱴᱟᱨᱤᱢ ᱜᱚᱵᱷᱢᱮᱱᱴ ᱪᱟᱞᱟᱣ ᱞᱟᱹᱜᱤᱫ ᱛᱮ ᱤᱱᱴᱟᱨᱤᱢ ᱜᱚᱵᱷᱢᱮᱱᱴ ᱠᱚ ᱛᱮᱭᱟᱨ ᱠᱮᱫᱮᱭᱟ, ᱱᱤᱨᱵᱟᱪᱤᱛᱚ ᱜᱚᱵᱷᱢᱮᱱᱴ ᱫᱚ ᱵᱟᱭ ᱛᱟᱦᱮᱸ ᱠᱟᱱᱟ᱾ ᱛᱚ ᱴᱷᱤᱠ ᱱᱚᱰᱮ 1950 ᱨᱮᱱᱟᱜ 26ᱥᱮ ᱡᱟᱱᱩᱣᱟᱨᱤ ᱦᱤᱞᱳᱜ ᱤᱱᱴᱟᱨᱤᱢ ᱯᱨᱮᱥᱤᱰᱮᱱᱴ ᱠᱚ ᱛᱮᱭᱟᱨ ᱠᱮᱫᱮᱭᱟ ᱨᱟᱡᱮᱱᱫᱨᱚ ᱯᱨᱚᱥᱟᱫᱽ᱾ ᱡᱚᱱᱚᱯᱨᱚᱛᱤᱱᱤᱫᱷᱤ ᱫᱚ ᱵᱟᱭ ᱛᱟᱦᱮᱸ ᱠᱟᱱᱟ᱾ ᱛᱟᱦᱞᱮ ᱤᱱᱟᱹ ᱦᱤᱞᱳᱜ ᱤᱱᱴᱟᱨᱤᱢ ᱜᱚᱵᱷᱢᱮᱱᱴ ᱚᱠᱚᱭ ᱠᱚ ᱯᱚᱨᱤᱪᱟᱞᱚᱱᱟ ᱞᱮᱫᱟ? ᱱᱤᱭᱟᱹ ᱟᱹᱰᱤ ᱵᱟᱰᱟᱭ ᱞᱟᱹᱠᱛᱤ ᱛᱟᱦᱮᱸ ᱠᱟᱱᱟ, ᱟᱨ ᱵᱟᱝᱠᱷᱟᱱ ᱟᱹᱰᱤ ᱠᱚᱱᱯᱷᱤᱭᱩᱡᱚᱱ ᱦᱩᱭᱩᱜᱼᱟ᱾ ᱱᱚᱜᱼᱚ ᱱᱟ ᱵᱤᱥᱚᱭ ᱡᱩᱫᱤ ᱵᱟᱝ ᱠᱞᱤᱭᱟᱨ ᱛᱟᱦᱮᱱᱟ, ᱵᱟᱝ, ᱟᱹᱰᱤ ᱠᱚᱱᱯᱷᱤᱭᱩᱡᱚᱱ ᱱᱤᱭᱟᱹ ᱵᱷᱤᱛᱨᱤ ᱨᱮ ᱵᱷᱚᱨᱟᱣ ᱢᱮᱱᱟᱜᱼᱟ᱾ ᱤᱱᱴᱟᱨᱤᱢ ᱜᱚᱵᱷᱢᱮᱱᱴ ᱫᱚ ᱡᱚᱱᱚᱯᱨᱚᱛᱤᱱᱤᱫᱷᱤ ᱠᱚ ᱵᱟᱝ ᱠᱟᱱᱟ, ᱢᱮᱱᱠᱷᱟᱱ ᱤᱱᱴᱟᱨᱤᱢ ᱜᱚᱵᱷᱢᱮᱱᱴ ᱪᱟᱞᱟᱣ ᱨᱮᱱᱟᱜ ᱚᱠᱟ ᱛᱚᱠᱟ ᱠᱷᱚᱡ ᱠᱚ ᱧᱟᱢ ᱠᱮᱫᱟ? ᱛᱚ ᱛᱚᱛᱠᱟᱞᱤᱱ ᱡᱟᱦᱟᱸ ᱥᱚᱝᱵᱤᱫᱷᱟᱱ ᱥᱚᱵᱷᱟ ᱛᱟᱦᱮᱸ ᱠᱟᱱ, ᱥᱚᱝᱵᱤᱫᱷᱟᱱ ᱥᱚᱵᱷᱟ ᱨᱮᱱ ᱡᱮ ᱥᱚᱢᱚᱥᱛᱚ ᱥᱚᱫᱚᱥᱥᱚ ᱠᱚ ᱛᱟᱦᱮᱸ ᱠᱟᱱ, ᱩᱱᱠᱩ ᱥᱚᱝᱵᱤᱫᱷᱟᱱ ᱥᱚᱵᱷᱟ ᱨᱮᱱ ᱥᱚᱢᱚᱥᱛᱚ ᱥᱚᱫᱚᱥᱥᱚ ᱜᱮ ᱚᱱᱟ ᱤᱱᱴᱟᱨᱤᱢ ᱜᱚᱵᱷᱚᱨᱱᱢᱮᱱᱴ ᱨᱮᱱ ᱯᱟᱨᱴ ᱮᱱᱰ ᱯᱟᱨᱥᱮᱞ ᱦᱤᱥᱟᱹᱵ ᱛᱮᱠᱚ ᱢᱟᱱᱟᱣ ᱵᱟᱛᱟᱣ ᱞᱮᱫᱟ᱾ ᱟᱨ ᱩᱱᱠᱩ ᱥᱚᱝᱵᱤᱫᱷᱟᱱ ᱥᱚᱵᱷᱟ ᱨᱮᱱ ᱥᱚᱫᱚᱥᱥᱚ ᱛᱮᱜᱮ ᱱᱩᱭ ᱤᱱᱴᱟᱨᱤᱢ ᱯᱨᱮᱥᱤᱰᱮᱱᱴ ᱠᱚ ᱱᱤᱨᱵᱟᱪᱤᱛᱚ ᱞᱮᱫᱮᱭᱟ᱾ ᱛᱚ ᱚᱱᱟ ᱫᱨᱤᱥᱴᱤᱠᱳᱱ ᱛᱮ, ᱚᱱᱟ ᱢᱟᱯᱫᱚᱱᱰᱚ ᱛᱮ ᱱᱩᱭ ᱫᱚ ᱡᱚᱱᱚᱜᱚᱱ ᱨᱮᱱ ᱯᱨᱚᱛᱤᱱᱤᱫᱷᱤ ᱦᱩᱭᱱᱟ᱾ ᱢᱮᱱᱠᱷᱟᱱ ᱵᱟᱥᱛᱚᱵ ᱟᱠᱟᱨ ᱛᱮᱵᱚᱱ ᱧᱮᱞ ᱞᱮᱠᱷᱟᱱ ᱯᱨᱚᱛᱛᱚᱠᱠᱷᱚ ᱵᱷᱟᱵᱮ ᱡᱚᱱᱚᱜᱚᱱ ᱨᱮᱱ ᱯᱨᱚᱛᱤᱱᱤᱫᱷᱤ, ᱡᱮ ᱡᱚᱱᱚᱜᱚᱱ ᱵᱷᱳᱴ ᱛᱮᱠᱚ ᱮᱢ ᱞᱮᱫ ᱠᱚᱣᱟ ᱮᱢᱮᱞᱮ, ᱮᱢᱯᱤ, ᱮᱵᱚᱝ ᱩᱱᱠᱩ ᱢᱟᱫᱽᱫᱷᱚᱢ ᱛᱮ ᱱᱩᱭ ᱯᱨᱮᱥᱤᱰᱮᱱᱴ ᱡᱮ ᱱᱤᱨᱵᱟᱪᱤᱛᱚ ᱥᱤᱥᱴᱮᱢ ᱢᱮᱱᱟᱜᱼᱟ ᱵᱷᱟᱨᱚᱛᱵᱚᱨᱥᱚ ᱨᱮ, ᱚᱱᱠᱟ ᱫᱚ ᱵᱟᱝ ᱦᱩᱭ ᱞᱮᱱᱟ᱾ ᱛᱚ ᱡᱟᱦᱟᱸ ᱥᱚᱝᱵᱤᱫᱷᱟᱱ ᱥᱚᱵᱷᱟ ᱨᱮᱱ ᱡᱟᱦᱟᱸᱭ ᱢᱮᱢᱵᱟᱨᱥ ᱠᱚᱠᱚ ᱛᱟᱦᱮᱸ ᱠᱟᱱ, ᱩᱱᱠᱩ ᱥᱚᱝᱵᱤᱫᱷᱟᱱ ᱥᱚᱵᱷᱟ ᱨᱮᱱ ᱢᱮᱢᱵᱟᱨᱥ ᱜᱮ ᱤᱱᱴᱟᱨᱤᱢ ᱜᱚᱵᱷᱚᱨᱱᱢᱮᱱᱴ ᱨᱮᱱ ᱯᱟᱨᱴ ᱮᱱᱰ ᱯᱟᱨᱥᱮᱞ ᱠᱚ ᱛᱟᱦᱮᱸ ᱠᱟᱱᱟ, ᱮᱵᱚᱝ ᱩᱱᱠᱩ ᱥᱚᱝᱵᱤᱫᱷᱟᱱ ᱥᱚᱵᱷᱟ ᱨᱮᱱ ᱥᱚᱫᱚᱥᱥᱚ ᱜᱮ ᱱᱩᱭ ᱤᱱᱴᱟᱨᱤᱢ ᱯᱨᱮᱥᱤᱰᱮᱱᱴ ᱠᱚ ᱱᱤᱨᱵᱟᱪᱚᱱ ᱞᱮᱫᱮᱭᱟ᱾ ᱤᱱᱟᱹ ᱯᱚᱨ ᱡᱚᱠᱷᱚᱱ ᱵᱷᱳᱴ ᱦᱩᱭᱱᱟ, ᱵᱷᱳᱴ ᱯᱚᱨ ᱯᱚᱨᱚᱵᱚᱨᱛᱤ ᱠᱟᱞ ᱨᱮ ᱟᱵᱟᱨ ᱯᱩᱱᱚᱨᱟᱭ ᱨᱟᱡᱮᱱᱫᱨᱚ ᱯᱨᱚᱥᱟᱫᱽ ᱯᱨᱮᱥᱤᱰᱮᱱᱴᱟᱜ ᱡᱮ ᱯᱨᱚᱠᱨᱤᱭᱟ ᱛᱮ ᱵᱷᱳᱴ ᱦᱩᱭᱩᱜᱼᱟ, ᱤᱞᱮᱠᱥᱚᱱ ᱦᱩᱭᱩᱜᱼᱟ, ᱚᱱᱟ ᱯᱨᱚᱠᱨᱤᱭᱟ ᱛᱮ ᱩᱱᱤ ᱯᱚᱨᱚᱵᱚᱨᱛᱤ ᱨᱮ ᱦᱮᱡ ᱞᱮᱱᱟ᱾ ᱵᱟᱝ᱾ ᱛᱚ ᱛᱮᱦᱮᱧᱟᱜ ᱚᱵᱚᱥᱚᱨ ᱨᱮᱫᱚ ᱤᱧ ᱱᱤᱭᱟᱹᱧ ᱢᱮᱱᱟ, ᱠᱟᱨᱚᱱ ᱱᱤᱭᱟᱹ 26ᱥᱮ ᱡᱟᱱᱩᱣᱟᱨᱤ ᱤᱫᱤ ᱠᱟᱛᱮ ᱟᱹᱰᱤ ᱵᱤᱥᱛᱟᱨ ᱥᱟᱹᱦᱤᱡ ᱪᱚᱨᱪᱟ ᱟᱞᱳᱪᱚᱱᱟ ᱨᱮᱱᱟᱜ ᱵᱤᱥᱚᱭ ᱢᱮᱱᱟᱜᱼᱟ᱾ ᱟᱨ ᱵᱟᱝᱠᱷᱟᱱ ᱱᱚᱣᱟ 26ᱥᱮ ᱡᱟᱱᱩᱣᱟᱨᱤ ᱪᱮᱫ ᱵᱟᱵᱚᱱ ᱵᱩᱡᱷᱟᱹᱣ ᱫᱟᱲᱮᱭᱟᱜᱼᱟ? 26ᱥᱮ ᱡᱟᱱᱩᱣᱟᱨᱤ ᱵᱷᱤᱛᱨᱤ ᱨᱮ ᱟᱭᱢᱟ ᱨᱚᱦᱚᱥᱥᱚ ᱠᱚ ᱢᱮᱱᱟᱜᱼᱟ᱾ ᱛᱚ ᱠᱚᱢ ᱥᱚᱢᱚᱭ ᱨᱮ ᱤᱧ ᱚᱠᱟᱴᱟᱜ ᱜᱤᱥᱴ ᱟᱠᱟᱨ ᱛᱮᱧ ᱞᱟᱹᱭ ᱠᱮᱫ, ᱟᱜᱟᱢᱤ ᱫᱤᱱ ᱨᱮ ᱚᱵᱥᱚᱨ ᱧᱟᱢ ᱞᱮᱠᱷᱟᱱ ᱦᱚᱭᱛᱳ ᱱᱚᱣᱟ ᱤᱫᱤ ᱠᱟᱛᱮ ᱵᱤᱥᱮᱥ ᱪᱚᱨᱪᱟ ᱟᱞᱳᱪᱚᱱᱟ ᱦᱩᱭᱩᱜᱼᱟ, ᱥᱮ ᱠᱳᱱᱳ ᱫᱤᱱ ᱡᱩᱫᱤ ᱦᱤᱥᱴᱨᱤᱠᱮᱞ ᱥᱮ ᱟᱭᱰᱤᱭᱳᱞᱚᱡᱤᱠᱮᱞ ᱠᱮᱰᱟᱨ ᱠᱮᱢᱯ ᱡᱩᱫᱤ ᱦᱩᱭᱩᱜ ᱠᱷᱟᱱ, ᱱᱚᱣᱟ ᱠᱚ ᱵᱤᱥᱚᱭ ᱚᱵᱚᱥᱥᱳᱭ ᱩᱯᱚᱥᱛᱷᱟᱯᱚᱱᱟ᱾ ᱛᱚ ᱤᱧ ᱱᱤᱭᱟᱹ 76ᱛᱚᱢᱚ ᱡᱟᱦᱟᱸ ᱜᱚᱱᱚᱛᱟᱱᱛᱨᱤᱠ ᱫᱤᱵᱚᱥ ᱥᱮ ᱨᱤᱯᱟᱵᱽᱞᱤᱠ ᱰᱮ, ᱜᱚᱱᱚᱛᱚᱱᱛᱨᱚ ᱫᱤᱵᱚᱥ ᱨᱮᱱᱟᱜ ᱚᱵᱚᱥᱚᱨ ᱨᱮ ᱤᱧ ᱱᱤᱭᱟᱹ ᱟᱯᱤᱞ ᱤᱧ ᱫᱚᱦᱚᱭᱟ ᱡᱮ ᱟᱵᱚ ᱫᱤᱥᱚᱢ ᱨᱮ ᱡᱮ ᱜᱚᱱᱚᱛᱟᱱᱛᱨᱤᱠ ᱥᱤᱥᱴᱮᱢ ᱦᱮᱱᱟᱜᱼᱟ, ᱚᱱᱟ ᱜᱚᱱᱚᱛᱟᱱᱛᱨᱤᱠ ᱥᱤᱥᱴᱮᱢ ᱛᱤᱦᱤᱧ ᱫᱷᱟᱹᱵᱤᱡ ᱫᱤᱥᱚᱢ ᱨᱮᱱ ᱡᱟᱦᱟᱸᱭ ᱥᱟᱥᱚᱠ ᱯᱨᱚᱥᱟᱥᱚᱠ ᱠᱟᱱ ᱠᱚ, ᱩᱱᱠᱩ ᱱᱟᱭ ᱱᱟᱯᱟᱭ ᱛᱮ ᱵᱟᱠᱚ ᱯᱚᱨᱤᱪᱟᱞᱚᱱᱟ᱾ ᱛᱚ ᱱᱮᱜᱼᱮ ᱱᱤᱝᱠᱟᱱᱟᱜ ᱩᱭᱦᱟᱹᱨ ᱜᱩᱱᱟᱹᱱ ᱠᱷᱚᱡ ᱜᱮ ᱢᱤᱫᱴᱮᱡ ᱰᱤᱢᱮᱱᱰ ᱨᱟᱠᱟᱵᱚᱜᱼᱟ, ᱛᱟᱦᱚᱞᱮ ᱱᱚᱣᱟ ᱫᱤᱥᱚᱢ ᱨᱮᱱ ᱡᱟᱦᱟᱸᱭ ᱥᱟᱥᱚᱠ ᱦᱮᱱᱟᱜ ᱠᱚ, ᱱᱩᱠᱩ ᱯᱚᱨᱤᱵᱚᱨᱛᱚᱱ ᱠᱚ ᱦᱩᱭᱩᱜᱼᱟ᱾ ᱟᱨ ᱱᱚᱣᱟ ᱯᱚᱨᱤᱵᱚᱨᱛᱚᱱ ᱨᱮᱱᱟᱜ ᱠᱟᱹᱢᱤ ᱜᱮ ᱵᱷᱟᱨᱚᱛ ᱢᱩᱠᱛᱤ ᱢᱳᱨᱪᱟ, ᱵᱚᱦᱩᱡᱚᱱ ᱠᱨᱟᱱᱛᱤ ᱢᱳᱨᱪᱟ, ᱨᱟᱥᱴᱨᱤᱭᱚ ᱯᱚᱨᱤᱵᱚᱨᱛᱚᱱ ᱢᱳᱨᱪᱟ, ᱱᱚᱝᱠᱟᱱᱟᱜ ᱵᱤᱵᱷᱤᱱᱱᱚ ᱞᱚᱲᱟᱠᱩ ᱥᱚᱝᱜᱚᱴᱷᱚᱱ ᱥᱮ ᱟᱨᱦᱚᱸ ᱡᱟᱦᱟᱸ ᱥᱟᱢᱟᱡᱤᱠ ᱥᱚᱝᱜᱚᱴᱷᱚᱱ ᱠᱚ ᱢᱮᱱᱟᱜᱼᱟ, ᱱᱚᱣᱟ ᱠᱚ ᱢᱟᱫᱽᱫᱷᱚᱢ ᱛᱮ ᱫᱤᱥᱚᱢ ᱨᱮᱱᱟᱜ ᱵᱮᱵᱚᱥᱛᱷᱟ ᱯᱚᱨᱤᱵᱚᱨᱛᱚᱱ ᱨᱮᱱᱟᱜ ᱡᱮ ᱟᱱᱫᱳᱞᱚᱱ ᱪᱟᱞᱟᱜ ᱠᱟᱱᱟ, ᱚᱱᱟ ᱵᱮᱵᱚᱥᱛᱷᱟ ᱯᱚᱨᱤᱵᱚᱨᱛᱚᱱ ᱨᱮᱱᱟᱜ ᱟᱱᱫᱳᱞᱚᱱ ᱯᱚᱨᱤᱯᱨᱮᱠᱠᱷᱤᱛ ᱛᱮ ᱵᱷᱟᱨᱚᱛᱵᱚᱨᱥᱚ ᱨᱮᱱ ᱡᱟᱦᱟᱸᱭ ᱵᱟᱵᱟ ᱥᱟᱦᱮᱵᱽ ᱟᱢᱵᱮᱫᱠᱚᱨᱟᱜ ᱪᱷᱚᱵᱤ ᱱᱚᱰᱮ ᱵᱚᱱ ᱧᱮᱞ ᱧᱟᱢ ᱮᱫᱟ, ᱱᱩᱭ ᱡᱟᱦᱟᱸ ᱥᱚᱝᱵᱤᱫᱷᱟᱱ ᱮ ᱚᱞ ᱞᱮᱫ ᱮᱵᱚᱝ ᱥᱚᱝᱵᱤᱫᱷᱟᱱ ᱨᱮ ᱡᱟᱦᱟᱱᱟᱜ ᱨᱩᱯᱨᱮᱠᱷᱟ ᱮᱵᱚᱝ ᱥᱚᱝᱵᱤᱫᱷᱟᱱ ᱨᱮᱱᱟᱜ ᱡᱟᱦᱟᱸ ᱢᱩᱞ ᱩᱫᱽᱫᱮᱥᱥᱚᱭ ᱫᱚᱦᱚ ᱞᱮᱫᱟ, ᱚᱱᱟ ᱩᱫᱽᱫᱮᱥᱥᱚ ᱵᱟᱥᱛᱚᱵᱟᱭᱚᱱ ᱞᱟᱹᱜᱤᱫ ᱫᱚ ᱢᱩᱞ ᱱᱤᱵᱟᱥᱤ ᱨᱟᱡᱽ ᱯᱨᱚᱛᱤᱥᱛᱷᱟᱯᱚᱱ ᱦᱩᱭᱩᱜᱼᱟ᱾ ᱛᱚ ᱛᱮᱦᱮᱧᱟᱜ 76ᱛᱚᱢᱚ ᱥᱚᱝᱵᱤᱫᱷᱟᱱ ᱤᱫᱤ ᱠᱟᱛᱮ ᱡᱟᱦᱟᱸ ᱵᱚᱱ ᱪᱚᱨᱪᱟ ᱟᱞᱳᱪᱚᱱᱟᱭᱮᱫ ᱠᱟᱱ 76ᱛᱚᱢᱚ ᱜᱚᱱᱚᱛᱚᱱᱛᱨᱚ ᱫᱤᱵᱚᱥ ᱨᱮᱱᱟᱜ ᱚᱵᱥᱚᱨ ᱨᱮ ᱟᱜᱟᱢᱤ ᱫᱤᱱ ᱥᱚᱢᱚᱥᱛᱚ SC, ST, OBC minority ᱢᱤᱞᱡᱩᱞ ᱠᱟᱛᱮ ᱱᱚᱣᱟ ᱫᱤᱥᱚᱢ ᱨᱮᱱᱟᱜ ᱵᱮᱵᱚᱥᱛᱷᱟ ᱯᱚᱨᱤᱵᱚᱨᱛᱚᱱ ᱠᱟᱛᱮ ᱢᱩᱞ ᱱᱤᱵᱟᱥᱤ ᱨᱟᱡᱽ ᱥᱛᱷᱟᱯᱚᱱ ᱦᱩᱭᱩᱜᱼᱟ᱾ ᱱᱤᱭᱟᱹ ᱠᱟᱹᱢᱤ ᱨᱮ ᱥᱚᱢᱚᱥᱛᱚ SC, ST, OBC minority ᱥᱟᱹᱢᱤᱞᱚᱜ ᱛᱮᱜᱮ ᱞᱟᱜᱟᱜᱼᱟ, ᱫᱚᱥᱟᱨ ᱠᱳᱱᱳ ᱰᱟᱦᱟᱨ ᱵᱟᱹᱱᱩᱜᱼᱟ᱾ ᱫᱚᱥᱟᱨ ᱡᱩᱫᱤ ᱰᱟᱦᱟᱨ ᱢᱮᱱᱟᱜ ᱠᱷᱟᱡ, ᱠᱚᱝᱜᱨᱮᱥ, BJP, CPM, TMC, ᱚᱸᱰᱮ ᱛᱷᱟᱹᱭᱟᱹ ᱡᱚᱢ ᱦᱩᱭᱩᱜᱼᱟ, ᱞᱟᱫ ᱡᱚᱢ ᱦᱩᱭᱩᱜᱼᱟ᱾ ᱡᱟᱦᱟᱸᱭ ᱠᱚ ᱡᱩᱫᱤ ᱤᱢᱤᱰᱤᱭᱮᱴᱞᱤ ᱵᱟᱵᱚᱱ ᱥᱟᱹᱢᱤᱞᱚᱜ ᱠᱟᱱᱟ, ᱠᱚᱝᱜᱨᱮᱥ, BJP, CPM, TMC ᱛᱷᱟᱹᱭᱟᱹ ᱡᱚᱢ ᱠᱟᱛᱮ ᱵᱚᱱ ᱥᱟᱹᱢᱤᱞᱚᱜᱼᱟ ᱵᱚᱱ ᱩᱭᱦᱟᱹᱨ ᱜᱩᱱᱟᱹᱱᱚᱜ ᱠᱟᱱᱟ, ᱛᱟᱦᱞᱮ ᱩᱱᱠᱩ ᱵᱟᱠᱷᱨᱟ ᱦᱚᱸ ᱢᱳᱥᱴ welcome ᱛᱟᱦᱮᱱ ᱠᱟᱱᱟ᱾ ᱟᱯᱮ ᱛᱷᱟᱹᱭᱟᱹ ᱡᱚᱢ ᱠᱟᱛᱮ ᱜᱮ ᱦᱤᱡᱩᱜ ᱛᱟᱵᱚᱱ ᱯᱮ, ᱢᱮᱱᱠᱷᱟᱱ ᱦᱤᱡᱩᱜ ᱛᱮᱜᱮ ᱞᱟᱜᱟᱜᱼᱟ, ᱩᱯᱟᱹᱭ ᱵᱟᱹᱱᱩᱜᱼᱟ᱾ ᱫᱤᱥᱚᱢ ᱨᱮᱱᱟᱜ ᱡᱚᱛᱚᱠᱷᱚᱱ ᱯᱚᱨᱡᱚᱱᱛᱚ ᱵᱮᱵᱚᱥᱛᱷᱟ ᱵᱟᱢ ᱯᱚᱨᱤᱵᱚᱨᱛᱚᱱᱟ, ᱟᱢᱟᱜ ᱥᱟᱢᱟᱡᱤᱠ, ᱟᱨᱛᱷᱤᱠ, ᱨᱟᱡᱽᱱᱳᱭᱛᱤᱠ ᱮᱵᱚᱝ ᱥᱚᱨᱵᱚᱯᱚᱨᱤ ᱥᱟᱝᱵᱤᱫᱷᱟᱱᱤᱠ ᱦᱚᱠ ᱚᱫᱷᱤᱠᱟᱨ ᱫᱚ ᱠᱚᱭ ᱛᱮᱫᱚ ᱵᱟᱝ ᱧᱟᱢᱚᱜᱼᱟ, ᱚᱱᱟ ᱫᱚ ᱪᱷᱤᱱᱜᱟᱹᱣ ᱟᱹᱜᱩᱭ ᱦᱩᱭᱩᱜᱼᱟ᱾ ᱟᱨ ᱚᱱᱟ ᱪᱷᱤᱱᱜᱟᱹᱣ ᱟᱹᱜᱩᱭ ᱞᱟᱹᱜᱤᱫ ᱜᱮ ᱛᱟᱢᱟᱢ ᱫᱮᱥᱵᱟᱥᱤ ᱴᱷᱮᱱ, ᱢᱩᱞ ᱱᱤᱵᱟᱥᱤ ᱫᱮᱥᱵᱟᱥᱤ ᱴᱷᱮᱱ ᱟᱯᱤᱞ ᱛᱟᱦᱮᱱ ᱠᱟᱱᱟ, ᱟᱵᱚ ᱟᱜᱟᱢᱤ ᱫᱤᱱ ᱨᱮ ᱱᱚᱣᱟ ᱫᱤᱥᱚᱢ ᱨᱮᱱᱟᱜ ᱵᱮᱵᱚᱥᱛᱷᱟ ᱯᱚᱨᱤᱵᱚᱨᱛᱚᱱ ᱨᱮᱱᱟᱜ ᱚᱠᱟ